ᱟᱹᱜᱩ ᱦᱚᱴᱚ ᱠᱟᱜ ᱢᱮ ᱫᱩᱥᱴᱩ᱾ ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱮᱥ ᱴᱤ ᱨᱟᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨ ᱢᱤᱫ ᱫᱷᱟᱣ ᱠᱚᱢᱮᱱᱴ ᱞᱮᱫᱼᱟ ᱞᱟᱭᱤᱵᱷ ᱨᱮᱜᱮ, ᱟᱫᱚ ᱵᱟᱢ ᱦᱮᱡ ᱞᱮᱱᱟ᱾ ᱪᱮᱫ ᱞᱮᱠᱟ ᱢᱮᱱᱟᱢᱟ ᱮᱥ ᱴᱤ ᱨᱟᱢ? ᱟᱪᱪᱷᱟ, ᱦᱮᱸ, ᱱᱟᱯᱟᱭ ᱨᱮᱜᱮ ᱛᱟᱦᱮᱱ ᱢᱮ, ᱱᱟᱯᱟᱭ ᱜᱮᱵᱚᱱ ᱛᱟᱦᱮᱱ ᱢᱟ᱾ ᱟᱨ ᱤᱧ ᱦᱚᱸ ᱱᱟᱯᱟᱭ ᱨᱮᱜᱮ ᱢᱤᱱᱟᱹᱧᱟ ᱟᱯᱟᱛᱚᱛᱚ ᱛᱮᱦᱮᱧ ᱜᱟᱯᱟ ᱫᱚ᱾ ᱛᱮᱦᱮᱧ ᱫᱚ ᱠᱟᱹᱴᱤᱡ, ᱢᱟᱱᱮ, ᱛᱮᱦᱮᱧᱟᱜ ᱛᱤᱠᱤᱱ ᱵᱮᱲᱟᱴᱟᱜ ᱟᱹᱰᱤ ᱠᱷᱩᱵ ᱮᱠᱴᱟ ᱵᱷᱟᱹᱜᱤ ᱫᱚ ᱵᱟᱝ ᱪᱟᱞᱟᱣ ᱠᱟᱱᱟ ᱛᱮᱦᱮᱧᱟᱜ ᱛᱤᱠᱤᱱ ᱫᱚ᱾ ᱡᱚᱦᱟᱨ᱾ ᱟᱪᱪᱷᱟ, ᱥᱟᱹᱜᱩᱱ ᱫᱟᱨᱟᱢ ᱥᱩᱥᱮᱱ ᱮᱥ ᱮᱥ ᱠᱮ ᱴᱩᱰᱩ᱾ ᱥᱟᱹᱜᱩᱱ ᱫᱟᱨᱟᱢ ᱥᱩᱥᱮᱱ᱾ ST Ram, ᱵᱟᱹᱧ ᱵᱩᱡᱷᱟᱹᱣ ᱞᱮᱜᱼᱟ ᱪᱮᱫ ᱮᱢ ᱚᱞ ᱠᱮᱜᱼᱟ᱾ ᱦᱤᱱᱫᱤ ᱫᱚ ᱵᱟᱹᱧ ᱵᱩᱡᱷᱟᱹᱣ ᱜᱮᱭᱟ᱾ ST Ram, ᱪᱮᱫ ᱮᱢ ᱚᱞ ᱠᱮᱜᱼᱟ? ᱵᱟᱹᱧ ᱵᱩᱡᱷᱟᱹᱣ ᱞᱮᱜᱼᱟ᱾ ᱥᱩᱥᱮᱱ, ᱪᱮᱫ ᱞᱮᱠᱟ ᱢᱮᱱᱟᱢᱟ? ᱞᱟᱹᱭ ᱛᱟᱵᱚ ᱯᱮ᱾ ᱦᱮᱸ, ᱦᱮᱞᱳ᱾ ᱚ, ᱦᱮᱡ ᱮᱱᱟᱢ? ᱫᱚᱠᱟᱱ ᱠᱟᱹᱡ ᱪᱟᱞᱟᱜ ᱢᱮ᱾ ᱦᱮᱸ, ᱴᱷᱤᱠ ᱜᱮᱭᱟ, ᱤᱧ ᱦᱮᱡ ᱮᱱ ᱠᱟᱹᱢᱤ ᱫᱚ ᱫᱚᱠᱟᱱ᱾ ᱦᱮᱸ? ᱦᱮᱸ, ᱢᱤᱫ ᱫᱷᱟᱣ ᱪᱟᱞᱟᱜ ᱢᱮ ᱫᱩ᱾ ᱟᱪᱪᱷᱟ᱾ ᱫᱤᱯᱚᱠ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱨᱟᱡᱟᱥᱨᱤ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ একটু আমি বলছি এরকম তো একটু, একটু জোর হতো পরিশ্রম। ᱦᱩᱭᱩᱜ ᱜᱮᱭᱟ, ST Ram, ᱡᱚᱨ ᱠᱚᱫᱚ ᱵᱟᱝ ᱜᱮ, ᱱᱚᱣᱟ ᱫᱚ ᱢᱤᱫᱴᱟᱝ, ᱢᱟᱱᱮ, ᱡᱚᱨ ᱠᱚᱫᱚ, ᱨᱩᱣᱟᱹ ᱠᱚᱫᱚ ᱚᱱᱠᱟ ᱫᱚ ᱪᱮᱫ ᱦᱚᱸ ᱜᱮ ᱵᱟᱝ ᱜᱮ᱾ ᱚᱱᱟ ᱫᱚ ᱥᱟᱰᱮᱱᱞᱤ ᱢᱤᱫᱴᱟᱝ ᱴᱟᱴᱠᱟ ᱜᱮ ᱦᱩᱭᱱᱟ ᱡᱤᱱᱤᱥᱴᱟ᱾ ᱵᱟᱨᱞᱟ ᱯᱨᱚᱠᱟᱥ, ᱵᱟᱨᱞᱟ ᱯᱨᱚᱠᱟᱥ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱤᱧ ᱫᱚ ᱟᱯᱟᱛᱚᱛᱚ ᱱᱟᱯᱟᱭ ᱜᱮ ᱢᱤᱱᱟᱹᱧᱟ᱾ ᱵᱟᱨᱞᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱫᱟᱥᱚ ᱢᱩᱨᱢᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ? ᱴᱮᱢᱯᱩ, ᱴᱮᱢᱯᱩ ᱪᱮᱫ ᱮᱢ ᱚᱞ ᱠᱮᱜᱼᱟ? ᱵᱟᱹᱧ ᱵᱩᱡᱷᱟᱹᱣ ᱞᱮᱜᱼᱟ᱾ ᱦᱟᱢᱠᱳ, ᱤᱧ ᱢᱟ ᱦᱤᱱᱫᱤ ᱜᱮ ᱵᱟᱹᱧ ᱵᱩᱡᱷᱟᱹᱣ ᱜᱮᱭᱟ᱾ ᱚᱱᱤᱛᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ, ᱚᱱᱤᱛᱟ᱾ ᱚᱱᱤᱛᱟ, ᱚᱠᱟ ᱠᱷᱚᱡ? ᱢᱟᱨᱟ ᱠᱚᱠᱷᱚᱱ ᱟᱥছে? ᱦᱤᱡᱩᱜ ᱠᱟᱱᱟ ᱠᱤᱱ᱾ ᱪᱮᱫ ᱟᱹᱜᱩ ᱦᱩᱭᱩᱜᱼᱟ ᱢᱟᱥᱮ ᱟᱢ ᱴᱷᱮᱡ ᱠᱷᱚᱱ? ᱱᱚᱣᱟ ᱛᱮ ᱤᱧ ᱫᱚ? ᱦᱮᱸ, ᱤᱧ ᱱᱚᱛᱮ ᱵᱷᱟᱹᱜᱤ ᱥᱟᱣᱩᱱᱰ ᱴᱟᱜ ᱠᱳᱣᱟᱞᱤᱴᱤ ᱠᱟᱹᱴᱤᱡ ᱵᱷᱟᱹᱜᱤ ᱢᱮᱱᱟᱜᱼᱟ᱾ ᱛᱟᱦᱮᱸ ᱦᱚᱪᱚᱱᱟᱜ ᱛᱚ ᱪᱚᱞ, ᱡᱚᱠᱷᱚᱱ ᱪᱟᱹᱞᱩᱜ ᱠᱟᱱᱟ ᱱᱚᱣᱟ ᱛᱮ ᱪᱟᱹᱞᱩᱜᱼᱟ ᱛᱟᱦᱞᱮ᱾ ᱟᱥᱮ᱾ ᱦᱳᱭ, ᱞᱟᱹᱭᱮᱫᱼᱟ ᱠᱤᱱ᱾ ᱠᱤᱱᱤ ᱟᱥᱮ᱾ ᱪᱮᱫ ᱫᱚ ᱵᱟᱹᱠᱤᱱ ᱟᱹᱜᱩᱭᱮᱫᱼᱟ, ᱤᱧ ᱫᱚ ᱢᱤᱛᱟᱹᱧ ᱠᱟᱱᱟ ᱠᱤᱱ, "ᱫᱩ ᱪᱟᱞᱟᱜ ᱢᱮ ᱵᱟᱡᱟᱨ", ᱤᱧᱟᱹᱜ ᱱᱤᱛᱚᱜ ᱴᱟᱭᱤᱢ ᱦᱩᱭᱮᱱ ᱛᱤᱧᱟᱹ, ᱚᱱᱟ ᱠᱷᱟᱹᱛᱤᱨ ᱜᱮ᱾ ᱦᱮᱸ? ᱯᱩᱭᱥᱟᱹ? ᱯᱩᱭᱥᱟᱹᱧ ᱮᱢᱟᱢ ᱠᱟᱱᱟ᱾ ᱪᱮᱫ ᱟᱹᱜᱩ? ᱡᱟᱦᱟᱱᱟᱜ ᱥᱚᱵᱽᱡᱤ ᱧᱮᱞ ᱢᱮ, ᱵᱟᱠᱷᱟᱱ ᱫᱚ ᱦᱟᱴ ᱨᱮ? ᱦᱮᱸ? ᱦᱟᱴ᱾ ᱦᱟᱴ ᱫᱚ ᱩᱱᱟᱹᱜ ᱡᱷᱟᱹᱞ ᱫᱚ ᱵᱟᱝ ᱪᱟᱞᱟᱜ ᱦᱩᱭᱩᱜ ᱛᱟᱢᱟ, ᱠᱚᱥᱴᱚ ᱠᱟᱛᱮ ᱫᱚ ᱱᱚᱰᱮ ᱠᱷᱚᱱ᱾ ᱦᱮᱸ? ᱩᱱᱤ ᱫᱚ ᱛᱤᱠᱤᱱ ᱨᱮ ᱪᱟᱞᱟᱣ ᱟᱠᱟᱱ ᱫᱚᱭ᱾ ᱰᱤᱭᱩᱴᱤ᱾ ᱦᱳᱭ᱾ এই মাত্র আমি এলাম, ফোন করছে। ᱫᱩ ᱪᱟᱞᱟᱜ ᱢᱮ, ᱮᱱᱟᱝ ᱦᱚᱸ ᱴᱷᱤᱠ ᱢᱚᱛᱚ ᱠᱷᱟᱣᱟ ᱫᱟᱣᱟ ᱦᱚᱭᱱᱤ, ᱠᱤᱱᱛᱩ ᱮᱜᱮᱛᱮ ᱛᱮᱦᱮᱧᱟᱜ ᱚᱵᱚᱥᱛᱷᱟ ᱠᱷᱩᱵ ᱜᱮ, ᱯᱚᱨᱤᱥᱛᱷᱤᱛᱤ ᱠᱷᱩᱵ ᱮᱠᱴᱟ ᱵᱷᱟᱹᱜᱤ ᱵᱟᱝ ᱛᱟᱦᱮᱸ ᱞᱮᱱ ᱛᱤᱧᱟ᱾ ᱚᱸᱰᱮ ᱪᱟᱞᱟᱣ ᱠᱟᱛᱮ ᱡᱟ ᱚᱵᱚᱥᱛᱷᱟ ᱦᱩᱭ ᱠᱟᱱᱟ᱾ ᱴᱮᱢᱯᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ, ᱴᱮᱢᱯᱩ? আমি চললাম, তোমার কথা বলো, আমি খবর দেবো। ᱟᱪᱪᱷᱟ, ᱴᱷᱤᱠ ᱟᱪᱷᱮ, ᱦᱮᱸ, ᱮᱥ ᱴᱤ ᱨᱟᱢ, ᱠᱷᱚᱵᱚᱨ ᱧᱮᱞ ᱦᱚᱸ ᱯᱨᱚᱭᱳᱡᱚᱱ ᱠᱟᱱ ᱜᱮᱭᱟ, ᱟᱨ ᱠᱷᱚᱵᱚᱨ ᱫᱚ ᱚᱵᱚᱥᱥᱳᱭ ᱜᱮ ᱧᱮᱞ ᱜᱮ ᱫᱚᱨᱠᱟᱨ᱾ ᱚᱱᱟ ᱫᱚ ᱠᱷᱚᱵᱚᱨ ᱫᱚ ᱪᱮᱫ ᱯᱨᱚᱛᱮᱠ ᱫᱤᱱ ᱜᱮᱢ ᱧᱮᱞ ᱜᱮᱭᱟ? ᱮᱵᱷᱨᱤᱰᱮ? ᱴᱮᱢᱯᱩ, ᱡᱷᱟᱲᱠᱷᱚᱸᱰ ᱠᱷᱚᱱ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱨ ᱡᱷᱟᱲᱠᱷᱚᱸᱰ ᱠᱷᱚᱱ ᱪᱮᱫ ᱵᱤᱱ ᱪᱤᱠᱟᱹᱭ ᱜᱮᱭᱟ? ᱫᱤᱥᱚᱢ ᱫᱚ, ᱫᱟᱥᱚ ᱢᱩᱨᱢᱩ, ᱟᱹᱞᱤᱧᱟᱜ ᱫᱤᱥᱚᱢ ᱫᱚ ᱦᱩᱭᱩᱜ ᱠᱟᱱᱟ, ᱟᱹᱞᱤᱧ ᱡᱟᱦᱟᱸ ᱠᱷᱚᱱ ᱞᱟᱭᱤᱵᱷ ᱥᱴᱨᱤᱢ ᱞᱤᱧ ᱠᱚᱨᱟᱣᱮᱫᱼᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱠᱟᱱᱟ᱾ ᱟᱨ ᱟᱹᱵᱤᱱ ᱫᱚ ᱚᱠᱟ ᱠᱷᱚᱱ ᱵᱤᱱ, ᱢᱟᱱᱮ ᱞᱟᱹᱭᱮᱫᱼᱟ ᱵᱤᱱ, ᱵᱟᱹᱵᱤᱱ ᱞᱟᱹᱭ ᱞᱮᱫᱼᱟ? ᱥᱚᱠᱟᱞ ᱛᱷᱮᱠᱮ ᱮᱠᱷᱚᱱ ᱟᱢᱟᱨ ᱢᱳᱵᱟᱭᱤᱞ ᱵᱚᱱᱫᱚ ᱦᱚᱭᱱᱤ, ᱵᱚᱱᱫᱚ ᱦᱚᱭᱱᱤ᱾ ᱥᱚᱠᱟᱞ ᱛᱷᱮᱠᱮ ᱮᱠᱷᱚᱱᱳ ᱟᱢᱟᱨ ᱢᱳᱵᱟᱭᱤᱞ᱾ ᱟᱪᱪᱷᱟ, ᱥᱮᱛᱟᱜ ᱠᱷᱚᱱ ᱦᱚᱸ ᱵᱟᱝ ᱵᱚᱱᱫᱚ ᱟᱠᱟᱱ ᱛᱟᱢᱟ? ᱟᱪᱪᱷᱟ᱾ ᱵᱟᱝᱟ, ᱤᱧ ᱫᱚ ᱚᱱᱟ ᱠᱟᱛᱷᱟ ᱫᱚ ᱵᱟᱹᱧ ᱞᱟᱹᱭᱮᱜᱼᱟ, ᱡᱮ ᱤᱧ ᱞᱟᱹᱭᱮᱜᱼᱟ ᱠᱷᱚᱵᱚᱨ ᱟᱨᱠᱤ᱾ ᱯᱨᱚᱛᱮᱠ ᱫᱤᱱ ᱜᱮᱢ ᱧᱮᱞ ᱜᱮᱭᱟ? ᱤᱧ ᱫᱚ ᱚᱱᱟ ᱠᱟᱛᱷᱟᱧ ᱞᱟᱹᱭᱮᱜᱼᱟ᱾ 18 ᱛᱟᱹᱨᱤᱠᱷ ᱨᱮ, 19 ᱛᱟᱹᱨᱤᱠᱷ ᱟᱥᱵᱚ᱾ ᱟᱨᱮ, 18 ᱛᱟᱹᱨᱤᱠᱷ, ᱤᱧ ᱢᱟ ᱵᱚᱦᱚᱜ ᱮ ᱡᱚᱢ ᱠᱮᱫ᱾ না, আমার টাকা তো জোগাড় করতে হবে ফট করে। তোর স্প্রেটা কই? ᱦᱟᱱᱮ হ্যান্ড ওয়াশ? ᱦᱮᱱᱰ ᱣᱟᱥ ᱥᱮ ᱥᱮᱱᱤᱴᱟᱭᱡᱟᱨ? ᱥᱮᱱᱤᱴᱟᱭᱡᱟᱨ, ᱦᱮᱸ᱾ ᱦᱟᱱᱮ ᱞᱟᱛᱟᱨ ᱨᱮ ᱧᱮᱞ ᱢᱮ, ᱦᱟᱱᱮ ᱵᱮᱜᱽ ᱨᱮ᱾ ᱱᱚᱣᱟ ᱵᱷᱤᱛᱤᱨ? ᱦᱳᱭ, ᱦᱳᱭ᱾ ᱛᱮᱦᱮᱧ ᱡᱟ ᱚᱵᱚᱥᱛᱟ ᱦᱩᱭ ᱠᱟᱱᱟ ᱥᱮ, ᱦᱳᱭ, ᱳᱭᱮᱥᱴ ᱵᱮᱝᱜᱚᱞ ᱨᱮ᱾ ᱯᱷᱤᱴ ᱠᱟᱱᱟ? ᱦᱮᱸ? ᱦᱮᱸ᱾ ᱵᱟᱝᱟ, ᱩᱱᱟᱹᱜ ᱟᱸᱴ ᱫᱚ ᱵᱟᱝᱟ᱾ ᱦᱳᱭ, ᱟᱪᱪᱷᱟ, ᱟᱹᱵᱤᱱ ᱫᱚ ᱳᱭᱮᱥᱴ ᱵᱮᱝᱜᱚᱞ ᱠᱷᱚᱱ ᱵᱤᱱ ᱞᱟᱹᱭᱮᱜᱼᱟ᱾ ᱳᱭᱮᱥᱴ ᱵᱮᱝᱜᱚᱞ ᱚᱠᱟ ᱡᱟᱭᱜᱟ ᱠᱷᱚᱱ ᱵᱤᱱ ᱞᱟᱹᱭᱮᱜᱼᱟ? ᱟᱪᱪᱷᱟ, ᱢᱮᱫᱽᱱᱟᱯᱩᱨ ᱠᱷᱚᱱ ᱵᱤᱱ ᱞᱟᱹᱭᱮᱜᱼᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ ᱞᱤᱧ ᱞᱟᱹᱭᱮᱜᱼᱟ᱾ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱ ᱞᱤᱧ ᱞᱟᱹᱭᱮᱜᱼᱟ᱾ বার্গার টার্গার খেতে ইচ্ছে করছে। ᱦᱮᱸ? মাংস টাংস। ᱡᱚᱢ ᱟᱹᱜᱩ ᱟᱠᱟᱫ ᱛᱮᱢ ᱟᱨᱮᱢ ᱞᱟᱹᱭᱮᱜᱼᱟ᱾ খেয়েছি তো বটে, ᱦᱮᱸ, ᱛᱟᱦᱚᱞᱮ ᱠᱤᱱᱛᱩ ᱠᱷᱟᱱ ᱚᱸᱰᱮ ᱠᱚ ᱜᱤᱨᱟᱹ ᱟᱫᱤᱧᱟ ᱠᱚ ᱥᱮ, ᱚᱱᱟᱧ ᱠᱩᱞᱤ ᱠᱮᱫ ᱢᱮᱭᱟ, ᱢᱟᱹᱭ, ᱪᱮᱫ ᱯᱮ ᱩᱛᱩ ᱟᱠᱟᱫᱟ? ᱦᱚᱸ, ᱚᱱᱟ ᱠᱷᱟᱹᱛᱤᱨ ᱜᱮᱛᱚᱧ ᱞᱟᱹᱭᱮᱜᱼᱟ, ᱮᱱᱟᱝ ᱠᱷᱚᱱᱮᱢ ᱞᱟᱹᱭᱮᱜᱼᱟ ᱡᱮ ᱛᱳᱢᱟᱨ ᱫᱩ ᱟᱹᱜᱩᱭ ᱢᱮ ᱛᱟᱦᱚᱞᱮ ᱡᱮ᱾ ᱤᱧ ᱴᱷᱮᱱ ᱫᱚ ᱯᱩᱭᱥᱟᱹ ᱵᱟᱹᱪᱩᱜ ᱟᱹᱱᱤᱡ, ᱦᱟᱸᱰᱮ ᱠᱚ ᱟᱹᱜᱩ ᱟᱠᱟᱫ ᱛᱮ ᱚᱱᱟᱜᱮ᱾ ᱛᱚ ᱱᱤᱛᱚᱜ ᱟᱹᱜᱩᱭ ᱢᱮ᱾ ᱟᱫᱚ ᱚᱠᱟᱨᱮᱢ ᱟᱹᱜᱩᱭᱟ ᱱᱤᱛᱚᱜ? ᱡᱤᱞ ᱛᱟᱱᱟᱜ ᱟᱹᱜᱩ᱾ ᱯᱩᱭᱥᱟᱹ ᱫᱮ, ᱚᱱᱟ ᱛᱮᱜᱮ ᱟᱹᱜᱩᱭᱟ᱾ ᱦᱳᱭ, ᱦᱳᱭ, ᱚᱱᱟ ᱛᱤᱱᱟᱹᱜ ᱮᱢ ᱠᱟᱜ ᱢᱮᱭᱟ ᱟᱭᱳ? ᱛᱤᱱᱟᱹᱜ ᱞᱟᱹᱭ ᱢᱮ? ᱚᱱᱟ ᱫᱚ ᱥᱚᱵᱽᱡᱤ ᱵᱷᱟᱡᱟ ᱨᱮ ᱢᱮᱛᱟ ᱠᱟᱫᱤᱧᱟ᱾ ᱚᱱᱟᱧ ᱟᱹᱜᱩᱭᱟ ᱱᱟ, ᱡᱤᱞ ᱟᱞᱚᱢ ᱞᱟᱹᱭᱟ᱾ ᱮᱢ ᱛᱮ ᱮᱢᱟᱹᱧ ᱢᱮ᱾ ᱡᱤᱞ ᱜᱤᱧ ᱟᱹᱜᱩᱭᱟ᱾ ST Ram. ᱟᱪᱪᱷᱟ, 14, ᱟᱪᱪᱷᱟ, 14 ᱛᱷᱮᱠᱮ 16 ᱜᱷᱚᱱᱴᱟ ᱨᱳᱡᱽ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱢᱟ ᱟᱵᱟᱨ᱾ ᱤᱴᱣᱟᱨᱤ ᱢᱩᱨᱢᱩ, ᱤᱴᱣᱟᱨᱤ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱤᱧ ᱫᱚ ᱥᱟᱱᱛᱟᱞᱤ ᱠᱟᱹᱱᱟᱹᱧ, ᱥᱟᱱᱛᱟᱞᱤ ᱠᱟᱹᱱᱟᱹᱧ᱾ ᱥᱟᱱᱛᱟᱞᱤ ᱛᱮ ᱨᱚᱲ ᱵᱤᱱ᱾ ᱥᱟᱱᱛᱟᱞᱤ ᱛᱮ ᱨᱚᱲ ᱵᱤᱱ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱛᱚ ᱫᱤᱱ ᱡᱚ, ᱯᱨᱚᱛᱛᱮᱠ ᱫᱤᱱ 14 ᱛᱷᱮᱠᱮ 16 ᱜᱷᱚᱱᱴᱟᱢ ᱧᱮᱞᱟ ᱠᱷᱚᱵᱚᱨ, ᱟᱹᱰᱤ ᱱᱟᱯᱟᱭ ᱠᱟᱛᱷᱟ ᱠᱟᱱᱟ ᱚᱱᱟ᱾ ᱢᱩᱨᱢᱩ 02, ᱥᱟᱹᱜᱩᱱ ᱫᱟᱨᱟᱢ᱾ ᱪᱮᱫ ᱮᱢ ᱪᱤᱠᱟᱹᱭᱮᱜᱼᱟ? ᱢᱩᱨᱢᱩ 02, I am from Jharkhand. ᱟᱹᱰᱤ ᱱᱟᱯᱟᱭ ᱠᱟᱛᱷᱟ ᱡᱮ ᱡᱷᱟᱲᱠᱷᱚᱸᱰ ᱠᱟᱱᱟ ᱵᱤᱱ᱾ ᱪᱮᱫ ᱵᱤᱱ ᱪᱤᱠᱟᱹᱭ ᱜᱮᱭᱟ? ᱪᱮᱫ ᱵᱤᱱ ᱪᱤᱠᱟᱹᱭ ᱜᱮᱭᱟ? ᱥᱩᱠᱤᱨᱟᱢ, ᱪᱮᱫ ᱮᱢ ᱚᱞ ᱠᱮᱜᱼᱟ? ᱤᱧ ᱢᱟ ᱵᱟᱹᱧ ᱵᱩᱡᱷᱟᱹᱣ ᱞᱮᱜᱼᱟ᱾ ᱠᱟᱦᱟᱸ ᱥᱮ ᱦᱮ? ᱟᱪᱪᱷᱟ, ᱥᱩᱠᱤᱨᱟᱢ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞ ᱱᱚᱫᱤᱭᱟ ᱠᱷᱚᱡ᱾ ᱫᱩᱞᱟᱹᱲ ᱡᱚᱦᱟᱨ᱾ ᱟᱪᱪᱷᱟ, ᱫᱩᱞᱟᱹᱲ ᱡᱚᱦᱟᱨ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱫᱩᱞᱟᱹᱲ ᱡᱚᱦᱟᱨ᱾ ᱟᱯᱠᱟ ᱱᱟᱢ? ᱥᱩᱠᱤᱨᱟᱢ, ᱤᱧᱟᱹᱜ ᱧᱩᱛᱩᱢ ᱱᱤᱛ ᱦᱚᱸ ᱤᱧᱟᱹᱜ ᱢᱟᱱᱮ ᱱᱚᱣᱟ ᱤᱭᱩᱴᱤᱭᱩᱵ ᱨᱮ ᱵᱟᱹᱧ ᱢᱮᱱᱥᱚᱱ ᱟᱠᱟᱫᱼᱟ ᱟᱨ ᱞᱟᱹᱭ ᱦᱚᱸ ᱵᱟᱹᱧ ᱞᱟᱹᱭ ᱟᱠᱟᱫᱼᱟ᱾ ᱛᱚᱵᱮ ᱵᱟᱲᱟᱭ ᱡᱩᱫᱤ ᱤᱪᱪᱷᱟᱹ ᱛᱟᱦᱮᱱ ᱛᱟᱯᱮᱭᱟ, ᱛᱟᱦᱚᱞᱮ ᱠᱷᱟᱱ ᱫᱚ ᱟᱯᱮ ᱯᱷᱮᱥᱵᱩᱠ ᱨᱮ ᱡᱚᱭᱮᱱᱚᱜ ᱛᱟᱵᱚ ᱯᱮ, ᱚᱸᱰᱮ ᱯᱮ ᱵᱟᱰᱟᱭ ᱧᱟᱢᱮᱭᱟ ᱧᱩᱛᱩᱢ᱾ ᱟᱪᱪᱷᱟ, ᱢᱳᱵᱟᱭᱤᱞᱮᱢ ᱪᱟᱹᱞᱩᱭᱮᱫ ᱛᱟᱦᱮᱸᱫ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ, ᱢᱩᱨᱢᱩ 02, 02᱾ ᱟᱯᱮ ᱫᱚ ᱛᱤᱱ ᱦᱚᱲ? ᱫᱟᱥᱚ ᱢᱩᱨᱢᱩ, ᱟᱞᱮ ᱫᱚ ᱦᱩᱭᱩᱜ ᱠᱟᱱᱟᱞᱮ, ᱟᱞᱮ ᱫᱚ ᱵᱚᱭᱦᱟ ᱯᱮ ᱦᱚᱲ ᱟᱞᱮ᱾ ᱤᱧ ᱢᱤᱱᱟᱹᱧᱟ ᱟᱨ ᱤᱧ ᱨᱤᱱ ᱵᱷᱟᱭ ᱛᱤᱠᱤᱱ ᱢᱮᱱᱟᱜ ᱠᱤᱱᱟ, ᱵᱟᱨᱭᱟ ᱵᱷᱟᱭ ᱢᱮᱱᱟᱜ ᱠᱤᱱᱟ ᱟᱨ ᱤᱧ ᱢᱤᱱᱟᱹᱧᱟ᱾ ᱟᱪᱪᱷᱟ, MS ᱵᱤᱨ ᱫᱤᱥᱚᱢ, ᱥᱟᱹᱜᱩᱱ ᱫᱟᱨᱟᱢ᱾ ᱚᱠᱟᱨᱮᱢ ᱛᱟᱦᱮᱱ ᱠᱟᱱᱟ ᱵᱤᱨ ᱫᱤᱥᱚᱢ? ᱱᱤᱛᱚᱜ ᱢᱟ ᱴᱟᱭᱤᱢ ᱦᱚᱸ ᱵᱟᱢ ᱧᱟᱢᱮᱜᱼᱟ ᱥᱮ ᱪᱮᱫ ᱞᱟᱭᱤᱵᱷ ᱨᱮ ᱦᱮᱡ ᱨᱮᱱᱟᱜ? ᱫᱩᱞᱟᱹᱲ ᱡᱚᱦᱟᱨ᱾ ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱡᱷᱟᱲᱠᱷᱚᱸᱰ᱾ ᱟᱨ ᱪᱮᱫ ᱵᱤᱱ ᱪᱤᱠᱟᱹᱭ ᱜᱮᱭᱟ? ᱟᱯᱠᱟ ᱞᱟᱭᱤᱵᱷ ᱵᱚᱦᱩᱛ ᱢᱩᱨᱢᱩ 02, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ ᱢᱮᱱᱛᱮ᱾ ᱠᱤᱪᱷᱩᱴᱟᱧ ᱵᱩᱡᱷᱟᱹᱣ ᱠᱮᱜᱼᱟ, ᱠᱤᱪᱷᱩᱴᱟ ᱫᱚ ᱵᱟᱹᱧ ᱵᱩᱡᱷᱟᱹᱣ ᱞᱮᱜᱼᱟ᱾ ᱟᱪᱪᱷᱟ, ᱟᱪᱪᱷᱟ, ᱤᱴᱣᱟᱨᱤ ᱢᱩᱨᱢᱩ, ᱟᱹᱵᱤᱱ ᱫᱚ ᱢᱟᱱᱮ ᱱᱤᱛᱚᱜ ᱫᱚ ᱜᱟᱨᱰ ᱨᱮᱱᱟᱜ ᱵᱤᱱ ᱠᱟᱹᱢᱤᱭᱮᱜᱼᱟ, ᱱᱟᱯᱟᱭ ᱠᱟᱛᱷᱟ ᱠᱟᱱᱟ ᱚᱱᱟ ᱦᱚᱸ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱹᱵᱤᱱᱟᱜ ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱠᱟᱹᱢᱤ ᱨᱮ ᱫᱚᱢᱮ ᱵᱤᱡᱤ ᱛᱟᱦᱮᱱ ᱠᱟᱱᱟ᱾ ᱟᱹᱭᱩᱵ ᱵᱮᱲᱟ ᱦᱚᱸ ᱠᱟᱹᱢᱤ ᱨᱮ ᱵᱤᱡᱤᱢ ᱛᱟᱦᱮᱱ ᱠᱟᱱᱟ, ᱢᱩᱨᱢᱩ, MS ᱵᱤᱨ ᱫᱤᱥᱚᱢ᱾ ᱢᱩᱨᱢᱩ 02, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ, ᱟᱨ ᱢᱤᱫ ᱫᱷᱟᱣ ᱞᱟᱹᱭ ᱢᱮᱥᱮ᱾ ᱥᱩᱠᱤᱨᱟᱢ, ᱥᱟᱹᱨᱤᱜᱮ ᱴᱷᱤᱠ ᱠᱟᱛᱷᱟ ᱜᱮᱢ ᱞᱟᱹᱭ ᱠᱟᱜᱼᱟ ᱡᱮ ᱤᱧ ᱫᱚ ᱦᱤᱱᱫᱤ ᱫᱚ ᱵᱟᱹᱧ ᱵᱟᱲᱟᱭ ᱜᱮᱭᱟ᱾ ᱥᱟᱹᱨᱤ ᱠᱟᱛᱷᱟ ᱜᱮᱢ ᱞᱟᱹᱭ ᱠᱟᱜᱼᱟ ᱱᱚᱣᱟ ᱫᱚ᱾ ᱵᱟᱹᱧ ᱵᱟᱰᱟᱭ ᱜᱮᱭᱟ ᱦᱤᱱᱫᱤ ᱫᱚ᱾ ᱚᱱᱟ ᱠᱷᱟᱹᱛᱤᱨ ᱜᱤᱧ ᱢᱮᱛᱟᱵᱚᱱ ᱠᱟᱱᱟ ᱡᱮ ᱦᱤᱱᱫᱤ ᱵᱟᱹᱧ ᱵᱟᱰᱟᱭᱟ, ᱟᱹᱰᱤᱜᱟᱱ ᱠᱤᱪᱷᱩ ᱡᱤᱱᱤᱥ ᱜᱮ ᱵᱟᱹᱧ ᱵᱟᱰᱟᱭᱟ᱾ ᱟᱨ ᱥᱩᱠᱤᱨᱟᱢ, ᱟᱢ ᱫᱚ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ MS ᱵᱤᱨ ᱫᱤᱥᱚᱢ, ᱱᱤᱛᱚᱜ ᱦᱚᱸ ᱠᱷᱩᱵ ᱵᱤᱡᱤᱢ ᱛᱟᱦᱮᱱ ᱠᱟᱱᱟ ᱥᱮ ᱠᱟᱹᱢᱤ ᱨᱮ? ᱟᱨ ᱢᱩᱨᱢᱩ 02, ᱪᱮᱫ ᱮᱢ ᱞᱟᱹᱭ ᱠᱮᱜᱼᱟ? ᱟᱨ ᱢᱤᱫ ᱫᱷᱟᱣ ᱞᱟᱹᱭ ᱢᱮ᱾ ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ᱾ ᱧᱮᱞᱮᱜ ᱟᱢ᱾ ᱟᱠᱟᱥ ᱦᱮᱢᱵᱨᱚᱢ, ᱳᱭᱮᱥᱴ ᱢᱮᱫᱽᱱᱟᱯᱩᱨ᱾ ᱟᱪᱪᱷᱟ, ᱥᱟᱹᱜᱩᱱ ᱫᱟᱨᱟᱢ ᱟᱠᱟᱥ ᱦᱮᱢᱵᱨᱚᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱱ᱾ And my elder brother and two aunts. ᱟᱪᱪᱷᱟ᱾ ᱟᱪᱪᱷᱟ, ᱟᱪᱪᱷᱟ᱾ ᱮᱴᱣᱟᱨᱤ ᱢᱩᱨᱢᱩ, ᱟᱪᱪᱷᱟ, ᱟᱪᱪᱷᱟ᱾ ᱟᱹᱵᱤᱱ ᱠᱷᱚᱡ ᱢᱟᱨᱟᱝᱤᱡ ᱦᱚᱸ ᱛᱟᱦᱚᱞᱮ ᱢᱮᱱᱟᱭᱟ ᱢᱤᱫ ᱦᱚᱲ᱾ ᱛᱟ ᱟᱹᱵᱤᱱ ᱫᱚ ᱡᱷᱚᱛᱚ ᱠᱷᱚᱱ ᱦᱩᱰᱤᱧᱤᱡ ᱵᱤᱱ ᱞᱟᱹᱭᱮᱜᱼᱟ᱾ ᱟᱹᱵᱤᱱ ᱫᱚ ᱡᱷᱚᱛᱚ ᱠᱷᱚᱱ ᱦᱩᱰᱤᱧᱤᱡ ᱵᱤᱱ ᱞᱟᱹᱭᱮᱜᱼᱟ᱾ ᱨᱟᱡᱽᱠᱩᱢᱟᱨ ᱚᱯᱷᱤᱥᱤᱭᱟᱞ, ᱥᱚᱨᱤ, ᱨᱟᱡᱽ ᱠᱤᱥᱠᱩ ᱚᱯᱷᱤᱥᱤᱭᱟᱞ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫ ᱠᱚᱯᱮ ᱪᱤᱠᱟᱹᱭᱮᱫᱼᱟ ᱱᱤᱛᱚᱜ ᱫᱚ? ᱟᱹᱰᱤ ᱞᱚᱜᱚᱱ ᱜᱮᱛᱚ ᱫᱟᱠᱟ ᱯᱮ ᱡᱚᱢ ᱠᱮᱫ ᱫᱚ᱾ ᱟᱢ ᱫᱚ ᱦᱤᱱᱫᱤ ᱵᱟᱢ ᱵᱟᱰᱟᱭ ᱛᱚᱵᱮ ᱫᱚ᱾ ᱢᱩᱨᱢᱩ 02, ᱥᱟᱹᱨᱤ ᱜᱮ ᱤᱧ ᱫᱚ ᱦᱤᱱᱫᱤ ᱵᱟᱹᱧ ᱵᱟᱰᱟᱭ ᱜᱮᱭᱟ ᱠᱷᱩᱵ ᱮᱠᱴᱟ᱾ ᱦᱤᱱᱫᱤ ᱠᱚᱫᱚ ᱵᱟᱹᱧ ᱵᱟᱰᱟᱭ ᱜᱮᱭᱟ᱾ ᱚᱱᱟ ᱠᱷᱟᱹᱛᱤᱨ ᱜᱮᱛᱚᱧ ᱞᱟᱹᱭ ᱠᱮᱜᱼᱟ, ᱡᱟᱦᱟᱸ ᱡᱤᱱᱤᱥ ᱵᱟᱹᱧ ᱫᱟᱲᱮᱭᱟᱜᱼᱟ ᱯᱷᱟᱞᱛᱩ, ᱚᱱᱟ ᱡᱤᱱᱤᱥ ᱞᱟᱹᱭ ᱠᱟᱛᱮ ᱛᱚ ᱤᱧᱟᱹᱜ ᱞᱟᱵᱷ ᱵᱟᱹᱪᱩᱜ ᱛᱤᱧᱟ ᱥᱮ᱾ ᱚᱱᱟ ᱠᱷᱟᱹᱛᱤᱨ ᱞᱟᱹᱭ ᱠᱮᱜᱼᱟᱹᱧ ᱡᱮ ᱦᱤᱱᱫᱤ ᱠᱷᱩᱵ ᱮᱠᱴᱟ ᱵᱟᱹᱧ ᱵᱟᱰᱟᱭ ᱜᱮᱭᱟ ᱤᱧ ᱫᱚ᱾ ᱟᱪᱪᱷᱟ, ᱪᱮᱫ ᱯᱮ ᱩᱛᱩ ᱞᱮᱜᱼᱟ ᱛᱮᱦᱮᱧ ᱫᱚ? ᱨᱟᱡᱽ ᱠᱤᱥᱠᱩ ᱚᱯᱷᱤᱥᱤᱭᱟᱞ᱾ ᱦᱳᱭ᱾ ᱨᱟᱡᱽ ᱠᱤᱥᱠᱩ ᱚᱯᱷᱤᱥᱤᱭᱟᱞ, ᱛᱮᱦᱮᱧ ᱫᱚ ᱪᱮᱫ ᱯᱮ ᱩᱛᱩ ᱠᱮᱜᱼᱟ? ᱟᱭᱳ, ᱥᱤᱢ ᱡᱤᱞ ᱯᱮ ᱩᱛᱩ ᱠᱮᱜᱼᱟ, ᱟᱹᱰᱤ ᱱᱟᱯᱟᱭ ᱠᱟᱛᱷᱟ᱾ ᱫᱮᱥᱤ ᱥᱤᱢ ᱯᱮ ᱜᱚᱡ ᱠᱮᱫᱮᱭᱟ ᱥᱮ ᱪᱮᱫ? I do not have parents. I only have the sister-in-law. ᱟᱪᱪᱷᱟ᱾ ᱟᱪᱪᱷᱟ, ᱟᱭᱳ ᱵᱟᱵᱟ ᱛᱟᱹᱠᱤᱱ ᱫᱚ ᱛᱟᱦᱚᱞᱮ ᱵᱟᱹᱪᱩᱜ ᱠᱤᱱᱟ? ᱟᱨ ᱟᱹᱵᱤᱱ ᱫᱚ ᱛᱤᱱᱟᱹᱜ ᱫᱤᱱ ᱫᱷᱚᱨᱮ ᱵᱤᱱ ᱠᱟᱹᱢᱤᱭᱮᱫᱼᱟ, ᱤᱴᱣᱟᱨᱤ ᱢᱩᱨᱢᱩ? I am younger than my elder brother. ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ᱾ ᱟᱪᱪᱷᱟ, ᱫᱮᱥᱤ ᱥᱤᱢ ᱡᱤᱞ ᱯᱮ ᱩᱛᱩ ᱟᱠᱟᱫᱼᱟ, ᱨᱟᱡᱽ ᱠᱤᱥᱠᱩ ᱚᱯᱷᱤᱥᱤᱭᱟᱞ᱾ ᱛᱟᱦᱞᱮ ᱱᱤᱛᱚᱜ ᱢᱟ ᱱᱟᱭᱤᱴ ᱵᱤᱱ ᱰᱤᱭᱩᱴᱤᱭᱮᱫᱼᱟ᱾ ᱟᱨ ᱟᱹᱵᱤᱱᱟᱜ ᱰᱤᱭᱩᱴᱤ ᱫᱚ ᱱᱤᱛ ᱛᱤᱱ ᱠᱷᱚᱱ ᱢᱮᱱᱟᱜ ᱛᱟᱹᱵᱤᱱᱟ ᱟᱨᱠᱤ? What work do you do? ᱟᱪᱪᱷᱟ᱾ ᱤᱧ ᱫᱚ ᱪᱮᱫ ᱦᱚᱸ ᱜᱮ ᱵᱟᱹᱧ ᱠᱟᱹᱢᱤ ᱜᱮᱭᱟ᱾ ᱤᱧ ᱫᱚ ᱟᱯᱮ ᱠᱚ ᱥᱟᱞᱟᱜ ᱱᱚᱜᱼᱚᱭ ᱞᱟᱭᱤᱵᱷ ᱨᱮ ᱢᱤᱱᱟᱹᱧᱟ, ᱤᱭᱩᱴᱤᱭᱩᱵ ᱨᱮ ᱠᱟᱹᱴᱤᱡ ᱥᱚᱝᱡᱩᱠᱛᱚ ᱢᱤᱱᱟᱹᱧᱟ᱾ ᱟᱨ ᱟᱣᱩᱴᱥᱟᱭᱤᱰ ᱨᱮ ᱢᱤᱫᱴᱟᱝ ᱡᱚᱵ ᱨᱮᱱᱟᱜ ᱡᱟᱥᱴ ᱪᱮᱥᱴᱟ ᱦᱩᱭᱩᱜ ᱠᱟᱱᱟ, ᱡᱚᱵ ᱧᱟᱢ ᱠᱷᱟᱹᱛᱤᱨ, ᱤᱱᱟᱹᱜᱮ, ᱟᱨ ᱪᱮᱫ ᱫᱚ ᱜᱮ ᱵᱟᱝ᱾ ᱤᱱᱟᱹᱜᱮ᱾ ᱡᱟᱦᱟᱱ ᱜᱮ, ᱟᱢ ᱫᱚ ᱛᱮᱦᱮᱧ ᱫᱚ ᱟᱹᱰᱤ ᱪᱟᱢᱟᱱ ᱞᱮᱠᱟᱢ ᱞᱟᱹᱭ ᱢᱮ, ᱡᱟᱹᱯᱤᱫ ᱫᱟᱢ ᱥᱮ ᱪᱮᱫ? ᱡᱟᱹᱯᱤᱫ ᱠᱚᱫᱚ ᱵᱟᱝ ᱜᱮ᱾ ᱡᱟᱹᱯᱤᱫ ᱠᱚᱫᱚ ᱵᱟᱝ ᱜᱮ᱾ I also ᱟᱪᱪᱷᱟ, ᱟᱹᱞᱤᱧ ᱥᱟᱞᱟᱜ ᱨᱚᱯᱚᱲ ᱵᱤᱱ ᱱᱟᱜ, ᱡᱚᱛᱚ ᱠᱤᱪᱷᱩ ᱵᱤᱱ ᱪᱮᱫᱟ ᱱᱟᱜ᱾ ᱟᱹᱰᱤᱜᱟᱱ ᱠᱤᱪᱷᱩ ᱦᱩᱭᱩᱜ ᱜᱮᱭᱟ, ᱡᱮᱢᱚᱱ ᱦᱤᱱᱫᱤ ᱠᱤᱪᱷᱩᱴᱟᱧ, ᱟᱹᱰᱤᱜᱟᱱ, ᱥᱩᱫᱷᱩ ᱟᱹᱵᱤᱱ ᱠᱷᱮᱛᱨᱮ ᱫᱚ ᱵᱟᱝᱟ, ᱱᱚᱣᱟ ᱫᱚ ᱟᱹᱞᱤᱧ ᱠᱷᱮᱛᱨᱮ ᱦᱚᱸ ᱦᱩᱭᱩᱜ ᱜᱮᱭᱟ ᱢᱟᱡᱷᱮ ᱢᱟᱡᱷᱮ᱾ ᱢᱟᱡᱷᱮ ᱢᱟᱡᱷᱮ ᱫᱚ ᱵᱟᱝᱟ, ᱢᱮᱠᱥᱤᱢᱟᱢ ᱜᱮ᱾ ᱡᱟᱦᱟᱸ ᱢᱤᱫᱴᱟᱝ ᱵᱷᱟᱥᱟ ᱜᱮᱢ ᱚᱞ ᱫᱟᱲᱮᱭᱟᱜ ᱠᱷᱟᱱᱮᱢ ᱨᱚᱲ ᱵᱟᱢ ᱫᱟᱲᱮᱭᱟᱜᱼᱟ, ᱨᱚᱲ ᱫᱟᱲᱮᱭᱟᱜ ᱠᱷᱟᱱᱮᱢ ᱚᱞ ᱵᱟᱢ ᱫᱟᱲᱮᱭᱟᱜᱼᱟ, ᱱᱤᱝᱠᱟ ᱦᱩᱭᱩᱜ ᱜᱮᱭᱟ᱾ ᱟᱹᱞᱤᱧ ᱥᱟᱞᱟᱜ ᱦᱚᱸ ᱚᱱᱠᱟ ᱦᱩᱭᱩᱜ ᱜᱮᱭᱟ᱾ ᱢᱩᱨᱢᱩ ᱪᱤᱨ ᱟᱹᱛᱩ ᱪᱮᱫ ᱮᱢ ᱞᱟᱹᱭ ᱠᱮᱜᱼᱟ? ᱚᱱᱟ ᱢᱟ ᱤᱧ ᱦᱚᱸ ᱵᱟᱹᱧ ᱵᱩᱡᱷᱟᱹᱣ ᱞᱮᱜᱼᱟ ᱪᱮᱫ ᱮᱢ ᱚᱞ ᱠᱮᱜᱼᱟ᱾ ᱢᱩᱨᱢᱩ 02, ᱪᱮᱫ ᱮᱢ ᱞᱟᱹᱭ ᱠᱮᱜᱼᱟ? ᱤᱧ ᱢᱟ ᱚᱱᱟ ᱦᱚᱸ ᱠᱚ ᱵᱟᱹᱧ ᱵᱩᱡᱷᱟᱹᱣ ᱞᱮᱜᱼᱟ᱾ ᱦᱩᱭᱩᱜ ᱜᱮᱭᱟ ᱚᱱᱟ᱾ ᱟᱨ ᱟᱹᱵᱤᱱ ᱫᱚ ᱛᱤᱱ ᱠᱷᱚᱱ ᱰᱤᱭᱩᱴᱤ ᱵᱤᱱ ᱥᱮᱱ ᱟᱠᱟᱱᱟ? ᱟᱪᱪᱷᱟ, 2 ᱤᱭᱟᱨ ᱠᱷᱚᱱ ᱵᱤᱱ ᱠᱟᱹᱢᱤᱭᱮᱫᱼᱟ, ᱚᱱᱟ ᱢᱟ ᱱᱟᱯᱟᱭ ᱠᱟᱛᱷᱟ ᱠᱟᱱᱟ᱾ ᱢᱟᱱᱮ ᱱᱤᱛᱚᱜ ᱛᱤᱱ ᱠᱷᱚᱱ ᱵᱤᱱ ᱠᱟᱹᱢᱤᱭᱮᱫᱼᱟ? ᱟᱹᱵᱤᱱ ᱢᱟ ᱱᱤᱛᱚᱜ ᱱᱟᱭᱤᱴ ᱰᱤᱭᱩᱴᱤ ᱵᱤᱱ ᱠᱚᱨᱟᱣᱮᱫᱼᱟ᱾ ᱟᱹᱵᱤᱱᱟᱜ ᱥᱤᱯᱴ ᱛᱤᱱᱟᱹᱜ ᱠᱷᱚᱱ ᱛᱟᱹᱵᱤᱱ ᱱᱤᱛᱚᱜ? ᱡᱚᱦᱟᱨ ᱫᱤ, ᱚᱱᱟ ᱜᱮ ᱚᱞ ᱠᱮᱫᱟ᱾ ᱡᱚᱦᱟ ᱫᱤ, ᱚᱱᱟ ᱜᱤᱧ ᱚᱞ ᱠᱮᱫᱟ᱾ ᱡᱚᱦᱟ ᱫᱚ ᱪᱮᱫ ᱪᱤᱠᱟᱹ ᱠᱟᱱᱟ ᱫᱚ, ᱡᱚᱦᱟ ᱫᱚ? ᱡᱚᱦᱟ ᱫᱚ ᱪᱤᱠᱟᱹ ᱠᱟᱱᱟ? ᱞᱟᱠᱷᱟᱱ ᱠᱤᱥᱠᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱞ ᱪᱤᱠᱤ ᱵᱷᱟᱥᱟ ᱛᱮ ᱟᱞᱚᱢ ᱚᱞᱟ ᱥᱮ ᱢᱩᱨᱢᱩ 02, ᱵᱟᱹᱧ ᱵᱩᱡᱷᱟᱹᱣ ᱜᱮᱭᱟ ᱚᱱᱟ ᱦᱚᱸ᱾ ᱥᱟᱱᱛᱟᱲ ᱛᱮ ᱚᱞ ᱢᱮ, ᱥᱟᱱᱛᱟᱲ ᱛᱮ᱾ ᱞᱟᱠᱷᱟᱱ ᱠᱤᱥᱠᱩ, ᱚᱠᱟ ᱠᱷᱚᱱᱮᱢ ᱞᱟᱹᱭᱮᱜᱼᱟ? ইউ মানে কি? ইউ মানে কি বললে? ইউ মানে যদি তুমি হয়, তাহলে কজনকে বোঝাচ্ছে? একজন না দুজন? বলো সেটা, একজন। ᱞᱟᱹᱭ ᱛᱟᱵᱚ ᱯᱮ᱾ একজন। একজন তো? তাহলে একজন হলে কি লিখবে? একজন হলে I হবে। তাহলে কি হবে? ওয়াজ না ওয়্যার? কি বললাম এখনই? তারপরে কি বলেছে? কি বলেছে? বিজনেসম্যান এখন, তাই তো? মানে হি মানে কি? ᱟᱪᱪᱷᱟ, ᱟᱪᱪᱷᱟ᱾ ওইটা না, হি মানেটা কি আমাকে বলো? আই মানে? ইউ মানে? 8টা AM ᱠᱷᱚᱱ 8টা AM ᱯᱚᱨᱡᱚᱱᱛᱚ ᱥᱮ 8টা AM ᱠᱷᱚᱱ 8ᱴᱟ PM ᱯᱚᱨᱡᱚᱱᱛᱚ? ᱛᱮᱦᱮᱧ 8ᱴᱟ ᱠᱷᱚᱱ ᱜᱟᱯᱟ 8ᱴᱟ ᱛᱚ, ᱥᱮ ᱛᱤᱱ ᱨᱮᱵᱤᱱ ᱠᱟᱹᱢᱤᱭᱟ? ᱫᱩᱞᱟᱹᱲ ᱯᱟᱜᱽᱞᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ ᱟᱹᱰᱤ ᱫᱤᱱ ᱯᱚᱨ᱾ ᱟᱨ ᱪᱮᱫ ᱞᱮᱠᱟ ᱢᱮᱱᱟᱜ ᱯᱮᱭᱟ? ᱟᱨ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ? ᱮᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, 8ᱴᱟ AM ᱠᱷᱚᱱ 8ᱴᱟ AM ᱵᱚᱞᱛᱮ, ᱢᱟᱱᱮ ᱥᱮ, ᱱᱤᱛᱚᱜ ᱢᱟᱱᱮ 8ᱴᱟ ᱵᱤᱱ ᱥᱮᱱ ᱮᱱᱟ, ᱟᱵᱟᱨ ᱜᱟᱯᱟ 8ᱴᱟ ᱥᱮ 8ᱴᱟ PM ᱯᱚᱨᱡᱚᱱᱛᱚ? ᱵᱚᱭᱦᱟ ᱠᱚᱲᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱠᱚᱯᱮ ᱪᱤᱠᱟᱹᱭᱮᱜᱼᱟ? ᱟᱨ ᱛᱮᱦᱮᱧ ᱜᱟᱯᱟ ᱪᱮᱫ ᱞᱮᱠᱟ ᱜᱚᱨᱚᱢᱮᱜᱼᱟᱭ? ᱱᱟᱯᱟᱭ ᱜᱮ᱾ ᱟᱪᱪᱷᱟ, ᱦᱮᱸ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱫᱩᱞᱟᱹᱲ ᱯᱟᱜᱽᱞᱟ, ᱟᱨ ᱱᱤᱛᱚᱜ ᱫᱚ ᱚᱠᱟᱨᱮ ᱢᱮᱱᱟᱜ ᱢᱮᱭᱟ? ᱠᱟᱹᱢᱤ, ᱚᱲᱟᱜ ᱨᱮᱜᱮ ᱢᱮᱱᱟᱜ ᱢᱮᱭᱟ ᱱᱤᱛ ᱦᱚᱸ? ᱠᱟᱹᱢᱤᱢ ᱦᱮᱡ ᱮᱱᱟ ᱥᱮ ᱵᱟᱝ ᱜᱮ? ᱟᱪᱪᱷᱟ, ᱪᱮᱫ ᱦᱚᱸ ᱵᱟᱝ ᱜᱮ, ᱚᱲᱟᱜ ᱠᱚᱨᱮ ᱜᱮ᱾ ᱦᱮᱸ, ᱚᱲᱟᱜ ᱠᱚᱨᱮ ᱜᱮ᱾ ᱟᱪᱪᱷᱟ, ᱚᱲᱟᱜ ᱨᱮᱜᱮ᱾ ᱟᱫᱚ ᱠᱟᱹᱢᱤ ᱫᱚ ᱵᱟᱢ ᱪᱟᱞᱟᱜᱼᱟ, ᱫᱩᱞᱟᱹᱲ ᱯᱟᱜᱽᱞᱟ? ᱥᱮ ᱱᱚᱛᱮ ᱨᱮᱜᱮ ᱟᱫᱚᱢ ᱛᱟᱦᱮᱸ ᱦᱟᱛᱟᱲᱚᱜᱼᱟ? মানে সে কি হলো? কি বললাম? জোরে বলো, কি বললাম? সে। তাহলে সে মানে কাকে বলি আমরা? কজন সে মানে? একজন না দুজন? হ্যাঁ? আমি বলেছি, প্রীতি ভেবে বলবে কিন্তু। সে মানে কজন? For a long time, but you have not told me to subscribe my channel. তুমি আমার কাছে তোমার আয়ুষ বন্ধুর নামে বলছো। তাহলে কি বলবে তুমি আমার কাছে? যে সেই ছেলেটা ᱟᱹᱰᱤ ᱟᱹᱰᱤ ᱥᱟᱨᱦᱟᱣ᱾ তাই তো? তাহলে সেই ছেলেটা ᱮᱛᱣᱟᱨᱤ ᱢᱩᱨᱢᱩ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱦᱤᱡᱩᱜ ᱛᱟᱵᱚ ᱵᱤᱱ ᱞᱟᱭᱤᱵᱷ ᱠᱚ᱾ ঠিক তো? তাহলে কজন হচ্ছে? কি হবে? হ্যাঁ? ᱱᱤᱛᱚᱜ ᱨᱮᱫᱚ ᱵᱟᱝ᱾ ᱟᱪᱪᱷᱟ, ᱱᱤᱛᱚᱜ ᱨᱮᱫᱚ ᱵᱟᱢ ᱪᱟᱞᱟᱜᱼᱟ, ᱫᱩᱞᱟᱹᱲ ᱯᱟᱜᱽᱞᱟ? ᱟᱨ ᱰᱤᱡᱮ ᱯᱨᱚᱥᱮᱱᱡᱤᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨᱮᱢ ᱦᱮᱡ ᱮᱱᱟ ᱞᱟᱭᱤᱵᱷ᱾ ᱵᱟᱰᱟᱭ ᱜᱮᱭᱟ ᱯᱮ ᱡᱮ ᱞᱟᱭᱤᱵᱷ ᱟᱨ ᱤᱧ ᱛᱤᱨᱤᱧ ᱦᱤᱡᱩᱜ ᱜᱮᱭᱟ ᱢᱮᱱᱛᱮ᱾ Did you guys eat food or not? বলেছি কি, সিঙ্গেল যদি হয়, একজন বোঝায় কি লিখবে? ᱚᱞᱪᱤᱠᱤ ᱛᱮ ᱟᱹᱰᱤ ᱢᱚᱡᱽ ᱜᱮ ᱢᱩᱨᱢᱩ 02, ᱦᱳᱭ, ᱵᱟᱹᱧ ᱵᱟᱰᱟᱭ ᱜᱮ ᱫᱚ, ᱚᱱᱟ ᱠᱷᱟᱹᱛᱤᱨ᱾ ᱵᱟᱰᱟᱭ ᱞᱮᱱᱠᱷᱟᱱ ᱢᱟ ᱠᱳᱱᱳ ᱚᱥᱩᱵᱤᱫᱷᱟ ᱜᱮ ᱵᱟᱝ ᱛᱟᱦᱮᱸ ᱞᱮᱱᱟ᱾ And what are you guys making to your vegetable? দেখে বলো তো কি লিখেছো? একজন যখন বুঝিয়েছো কি লিখেছো? Whenever someone tags my video, I feel very good. I feel like it is right in the front of you. তাহলে ওয়াজ ওখানে কি বলেছে? কজন বোঝাচ্ছে? হি মানে? ᱤᱛᱣᱟᱨᱤ ᱢᱩᱨᱢᱩ, ᱟᱹᱵᱤᱱ ᱡᱟᱦᱟᱸ ᱠᱚ ᱠᱟᱛᱷᱟ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ ᱜᱮ᱾ ᱟᱨ ᱡᱚᱢᱟᱜ ᱠᱚᱨᱮᱱᱟᱜ, ᱵᱷᱮᱡᱤᱴᱮᱵᱚᱞᱥ ᱨᱮᱱᱟᱜ ᱡᱟᱦᱟᱸ ᱵᱷᱤᱰᱤᱭᱳ ᱠᱚᱦᱚᱸᱧ ᱛᱮᱭᱟᱨ ᱜᱮᱭᱟ᱾ ᱛᱮᱭᱟᱨ ᱜᱮᱭᱟ ᱵᱷᱤᱰᱤᱭᱳ, ᱠᱤᱱᱛᱩ ᱪᱮᱫ ᱢᱟᱱᱮ ᱦᱚᱲ ᱠᱚ ᱵᱟᱠᱚ ᱧᱮᱞᱟ ᱠᱚ, ᱟᱫᱚ ᱠᱟᱹᱴᱤᱡ ᱢᱚᱱ ᱟᱹᱰᱤ ᱠᱷᱟᱨᱟᱯ ᱜᱤᱧ ᱵᱩᱡᱷᱟᱹᱣᱟ ᱡᱮ ᱵᱟᱠᱚ ᱧᱮᱞᱮᱜᱼᱟ ᱠᱚ᱾ ᱢᱟᱱᱮ ᱠᱚᱥᱴᱚ ᱠᱟᱛᱮ ᱵᱷᱤᱰᱤᱭᱳᱧ ᱛᱮᱭᱟᱨᱮᱜᱼᱟ ᱵᱟ ᱵᱮᱱᱟᱣᱮᱜ ᱟᱹᱧ᱾ দেশে চলে এসেছি তো তাই জন্য লাইভ আসতে পারি না। ᱟᱪᱪᱷᱟ, ᱰᱤᱡᱮ ᱯᱨᱚᱥᱮᱱᱡᱤᱛ, ᱟᱪᱪᱷᱟ, ᱟᱫᱚᱢ ᱦᱮᱡ ᱟᱠᱟᱱᱟ ᱛᱚ ᱪᱤᱠᱟᱹ ᱟᱠᱟᱱᱟ? ᱞᱟᱭᱤᱵᱷ ᱠᱚᱨᱟᱣ ᱢᱮ ᱟᱢ ᱦᱚᱸ, ᱟᱢᱟᱜ ᱢᱤᱫᱴᱟᱝ ᱯᱟᱨᱯᱷᱮᱠᱴ ᱴᱟᱭᱤᱢ ᱫᱚᱦᱚᱭ ᱢᱮ, ᱚᱱᱟ ᱴᱟᱭᱤᱢ ᱨᱮᱜᱮ ᱟᱢ ᱦᱤᱡᱩᱜ ᱢᱮ ᱞᱟᱭᱤᱵᱷ᱾ ᱪᱮᱫᱟᱜ ᱵᱟᱠᱚ ᱦᱤᱡᱩᱜᱼᱟ? ᱵᱮᱥ, ᱟᱫᱚ ᱱᱚᱰᱮᱢ ᱦᱮᱡ ᱟᱠᱟᱱᱟ ᱢᱮᱱᱛᱮ ᱫᱚ ᱪᱮᱫ ᱟᱫᱚ ᱞᱟᱭᱤᱵᱷ ᱨᱮ ᱵᱟᱠᱚ ᱦᱤᱡᱩᱜᱼᱟ ᱥᱮ ᱪᱮᱫ? ᱫᱟᱠᱟ ᱠᱚ ᱦᱩᱭᱱᱟ ᱥᱮ? ᱫᱩᱞᱟᱹᱲ ᱯᱟᱜᱽᱞᱟ, ᱵᱟᱝ ᱜᱮ, ᱟᱹᱣᱨᱤᱭᱟ᱾ ᱫᱟᱠᱟ ᱠᱚᱫᱚ ᱦᱩᱭ ᱠᱟᱱᱟ, ᱩᱛᱩ ᱜᱮ ᱟᱹᱣᱨᱤᱭᱟᱜᱼᱟ᱾ From a time to what time do you stay in live video in Delhi? Or do you come only in month? You come only. ᱟᱪᱪᱷᱟ, ᱟᱪᱪᱷᱟ᱾ ᱱᱤᱭᱟᱹ ᱢᱟᱥ, ᱟᱪᱪᱷᱟ᱾ তাহলে কি বলেছিল? সে এখানে ᱟᱨ ᱤᱧ ᱫᱚ ᱞᱟᱭᱤᱵᱷ ᱨᱮᱫᱚᱧ ᱦᱤᱡᱩᱜ ᱜᱮᱭᱟ, ᱤᱛᱣᱟᱨᱤ ᱢᱩᱨᱢᱩ, ᱤᱧ ᱫᱚ ᱞᱟᱭᱤᱵᱷ ᱨᱮ 8ᱴᱟ ᱠᱷᱚᱱᱤᱧ ᱦᱤᱡᱩᱜ ᱜᱮᱭᱟ, ᱯᱨᱚᱛᱛᱮᱠ ᱫᱤᱱ ᱜᱮ ᱦᱤᱡᱩᱜ ᱜᱤᱭᱟᱹᱧ᱾ Yes, that means of the 8টা PM right now. So I work till the AM, দিদি. Did you understand now? ᱦᱮᱸ, ᱦᱮᱸ, ᱵᱩᱡᱷᱟᱹᱣ ᱠᱟᱜ ᱟᱹᱧ᱾ ᱵᱩᱡᱷᱟᱹᱣ ᱠᱟᱜᱼᱟ ᱞᱤᱧ᱾ ᱡᱚᱦᱟᱨ ᱜᱮ᱾ ᱟᱪᱪᱷᱟ ᱫᱟᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱩᱱᱟᱹᱜ ᱜᱷᱟᱹᱲᱤᱡ ᱯᱚᱨ, ᱟᱫᱷᱟ ᱜᱷᱚᱱᱴᱟ ᱯᱚᱨᱮᱢ ᱦᱤᱡᱩᱜ ᱠᱟᱱᱟ ᱪᱮᱫᱟᱜ? এখানে ফাংশনে যাচ্ছি তো, সেই জন্য লাইভ আসতে পারছি না। ফাংশন হচ্ছে তো সব ভালো ফাংশন। ᱟᱪᱪᱷᱟ, ᱟᱪᱪᱷᱟ, ᱰᱤᱡᱮ ᱯᱨᱚᱥᱮᱱᱡᱤᱛ, ᱛᱤᱱᱟᱹᱜ ᱫᱤᱱ ᱫᱷᱚᱨᱮ ᱯᱷᱟᱝᱥᱚᱱ ᱫᱚ ᱪᱟᱹᱞᱩᱜ ᱠᱟᱱᱟ? ᱵᱩᱡᱷᱟᱹᱣ ᱠᱟᱜᱼᱟ ᱞᱤᱧ ᱡᱟᱦᱟᱸ ᱠᱟᱛᱷᱟ ᱵᱤᱱ ᱞᱟᱹᱭ ᱠᱮᱜᱼᱟ᱾ ᱫᱩᱞᱟᱹᱲ ᱯᱟᱜᱽᱞᱟ, ᱩᱱᱟᱹᱜ ᱞᱚᱜᱚᱱ ᱜᱩᱰ ᱱᱟᱭᱤᱴ᱾ ᱫᱟᱠᱟ ᱠᱚᱢ ᱡᱚᱢ ᱠᱮᱜᱼᱟ ᱥᱮ ᱵᱟᱝ ᱜᱮ? ᱟᱨ ᱛᱤᱱᱟᱹᱜ ᱫᱤᱱᱮᱢ ᱛᱟᱦᱮᱸ ᱦᱟᱛᱟᱲᱚᱜᱼᱟ ᱱᱚᱛᱮ ᱨᱮ? ᱫᱟᱫᱟ, ᱟᱢ ᱪᱮᱫ ᱞᱮᱠᱟ ᱢᱮᱱᱟᱢᱟ? ᱵᱟᱢ ᱞᱟᱹᱭ ᱞᱮᱜᱼᱟ᱾ ᱵᱤᱯᱞᱚᱵ, ᱟᱪᱪᱷᱟ, ᱵᱤᱯᱞᱚᱵ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱤᱠᱟᱹ, ᱵᱤᱯᱞᱚᱵ, ᱱᱚᱜᱼᱚᱭ ᱫᱚ ᱟᱯᱮ ᱠᱚ ᱥᱟᱞᱟᱜ ᱜᱮ ᱞᱟᱭᱤᱵᱷ ᱥᱴᱨᱤᱢᱤᱝ ᱠᱚᱨᱟᱣᱮᱫᱼᱟ᱾ ᱨᱳᱴᱤ ᱟᱨ ᱥᱚᱵᱽᱡᱤ ᱠᱚ ᱵᱮᱱᱟᱣ ᱛᱟᱦᱮᱸᱫ ᱤᱧ᱾ ᱟᱪᱪᱷᱟ, ᱨᱳᱴᱤ ᱟᱨ ᱥᱚᱵᱽᱡᱤ, ᱟᱹᱰᱤ ᱞᱚᱜᱚᱱ ᱜᱮ᱾ ᱟᱪᱪᱷᱟ, ᱪᱮᱫ ᱥᱚᱵᱽᱡᱤ ᱛᱮᱦᱮᱧ ᱫᱚ ᱦᱩᱭ ᱠᱟᱱᱟ ᱫᱟᱫᱟ? ᱪᱮᱫ ᱥᱚᱵᱽᱡᱤ ᱛᱮᱭᱟᱨ ᱠᱮᱜᱼᱟ? ᱟᱪᱪᱷᱟ, ᱪᱮᱫ ᱯᱮ ᱩᱛᱩ ᱞᱮᱜᱼᱟ ᱫᱩᱞᱟᱹᱲ ᱯᱟᱜᱽᱞᱟ ᱛᱮᱦᱮᱧ ᱫᱚ? ᱵᱚᱭᱦᱟ ᱠᱚᱲᱟ, ᱟᱯᱮ ᱥᱮᱫ ᱫᱚ ᱪᱮᱫ ᱞᱮᱠᱟ ᱜᱚᱨᱚᱢ? ᱚᱦᱚ, ᱟᱞᱮ ᱥᱮᱱ, ᱵᱚᱭᱦᱟ ᱠᱚᱲᱟ, ᱟᱞᱮ ᱥᱮᱱ ᱫᱚ ᱟᱹᱰᱤ ᱢᱟᱛᱷᱩᱨ᱾ ᱛᱮᱦᱮᱧ ᱫᱚ ᱟᱞᱮ ᱱᱚᱛᱮ ᱫᱚ ᱜᱚᱨᱚᱢ ᱜᱮᱭᱟ᱾ ᱛᱮᱦᱮᱧᱟᱜ ᱚᱵᱚᱥᱛᱷᱟ ᱫᱚ ᱠᱷᱩᱵ ᱮᱠᱴᱟ ᱵᱷᱟᱹᱜᱤ ᱵᱟᱝ ᱛᱟᱦᱮᱸ ᱞᱮᱱ ᱛᱤᱧᱟ᱾ ᱫᱟᱫᱟ, ᱱᱟᱯᱟᱭ ᱨᱮᱜᱮ ᱛᱟᱦᱮᱱ ᱢᱮ᱾ ᱟᱨ 2 ᱫᱤᱱ ᱯᱷᱟᱱᱥᱚᱱ ᱱᱟᱪᱮ᱾ ᱟᱪᱪᱷᱟ, 2 ᱫᱤᱱ ᱫᱷᱚᱨᱮ᱾ ᱟᱪᱪᱷᱟ, ᱛᱚ ᱚᱱᱟ ᱥᱟᱨᱟᱠᱷᱚᱱ ᱛᱚ ᱵᱟᱝ ᱪᱟᱹᱞᱩᱜᱼᱟ ᱦᱚᱭᱛᱚ, ᱢᱤᱫᱴᱮᱱ ᱴᱟᱭᱤᱢ ᱛᱚ ᱚᱯᱷ ᱛᱟᱦᱮᱱᱟ, ᱛᱚ ᱚᱱᱟ ᱴᱟᱭᱤᱢ ᱨᱮ ᱠᱚᱨᱟᱣ ᱢᱮ᱾ ᱟᱨ ᱟᱢ ᱫᱚ, ᱫᱟᱫᱟ, ᱤᱧ ᱫᱚ ᱢᱚᱴᱟᱢᱩᱴᱤ ᱵᱷᱟᱹᱜᱤ ᱞᱟᱹᱭ ᱜᱟᱱᱚᱜᱼᱟ, ᱠᱷᱩᱵ ᱮᱠᱴᱟ ᱱᱟᱯᱟᱭ ᱫᱚ ᱵᱟᱝ ᱜᱮ᱾ ᱛᱮᱦᱮᱧ ᱫᱚ ᱠᱟᱹᱴᱤᱡ ᱱᱟᱣᱟ ᱯᱮᱲᱟ ᱧᱮᱞᱤᱧ ᱪᱟᱞᱟᱣ ᱞᱮᱱᱟ, ᱠᱤᱱᱛᱩ ᱚᱸᱰᱮ ᱱᱟᱣᱟ ᱯᱮᱲᱟ ᱧᱮᱞ ᱛᱮᱦᱚᱸ ᱢᱟᱱᱮ ᱠᱷᱩᱵ ᱮᱠᱴᱟ ᱚᱵᱚᱥᱛᱷᱟ ᱵᱷᱟᱹᱜᱤ ᱵᱟᱝ ᱛᱟᱦᱮᱸ ᱞᱮᱱ ᱛᱤᱧᱟ᱾ ᱵᱤᱯᱞᱚᱵ, ᱟᱪᱪᱷᱟ᱾ ᱦᱳᱭ᱾ ᱵᱤᱯᱞᱚᱵ ᱚᱯᱷᱤᱥᱤᱭᱟᱞ, ᱵᱟᱝᱟ, ᱰᱤᱱᱟᱨ ᱠᱚᱫᱚ ᱵᱟᱝ ᱦᱩᱭ ᱠᱟᱱᱟ᱾ ᱟᱨ ᱟᱯᱮ ᱠᱚᱯᱮ ᱡᱚᱢ ᱠᱮᱜᱼᱟ ᱥᱮ ᱵᱟᱝ ᱜᱮ? ᱦᱮᱸ ᱫᱟᱫᱟ, ᱟᱢ ᱩᱱᱟᱹᱜ ᱫᱤᱱ ᱞᱟᱭᱤᱵᱷ ᱨᱮ ᱵᱟᱢ ᱦᱤᱡᱩᱜ ᱠᱟᱱ ᱛᱟᱦᱮᱸᱫ, ᱟᱫᱚ ᱫᱟᱫᱟ ᱤᱧ ᱢᱚᱱᱮᱭᱟ ᱡᱮ ᱫᱟᱫᱟ ᱫᱚ ᱪᱮᱫ ᱠᱳᱱᱳ ᱚᱥᱩᱵᱤᱫᱷᱟ ᱨᱮ ᱢᱮᱱᱟᱭᱟ ᱥᱮ ᱪᱮᱫ, ᱥᱮ ᱪᱤᱠᱟᱹ ᱠᱟᱱᱟᱭ, ᱤᱱᱠᱟᱹᱧ ᱢᱚᱱᱮᱭ ᱜᱮᱭᱟ᱾ ᱡᱟᱢᱟᱭ ᱠᱚ ᱧᱮᱞ ᱠᱮᱫ ᱠᱚᱣᱟᱢ? ᱫᱟᱫᱟ, ᱚᱱᱟ ᱫᱟᱭᱤᱛᱛᱚ ᱢᱟ ᱟᱢᱤᱧ ᱮᱢ ᱟᱠᱟᱫ ᱢᱮᱭᱟ᱾ ᱫᱟᱫᱟ, ᱚᱱᱟ ᱫᱟᱭᱤᱛᱛᱚ ᱢᱟ ᱟᱢᱤᱧ ᱮᱢ ᱟᱠᱟᱫ ᱢᱮᱭᱟ ᱥᱮ, ᱟᱢᱜᱮ ᱧᱮᱞ ᱠᱚᱢ ᱡᱟᱢᱟᱭ ᱠᱚᱫᱚ᱾ ᱟᱪᱪᱷᱟ, ᱵᱤᱯᱞᱚᱵ, ᱟᱪᱪᱷᱟ᱾ ᱨᱟᱛᱨᱤ ᱛᱷᱮᱠᱮ, ᱵᱟᱵᱟ, ᱟᱫᱚ ᱥᱮᱛᱟᱜ ᱵᱮᱲᱟ ᱛᱟᱦᱞᱮ ᱞᱟᱭᱤᱵᱷ ᱨᱮ ᱦᱤᱡᱩᱜ ᱢᱮ᱾ ᱟᱯᱮ ᱫᱚ ᱵᱷᱟᱭ ᱥᱮ ᱪᱷᱳᱴᱟ ᱦᱮ ᱠᱭᱟ? ᱱᱟᱦᱤ, ᱟᱯ ᱫᱚ ᱵᱷᱟᱭ ᱥᱮ ᱪᱷᱳᱴᱟ᱾ ᱵᱟᱝ ᱜᱮ, ᱢᱩᱨᱢᱩ 02, ᱤᱧ ᱫᱚ ᱡᱷᱚᱛᱚ ᱠᱷᱚᱱ ᱢᱟᱨᱟᱝᱤᱡ ᱠᱟᱹᱱᱟᱹᱧ᱾ ᱤᱧ ᱫᱚ ᱡᱷᱚᱛᱚ ᱠᱷᱚᱱ ᱢᱟᱨᱟᱝᱤᱡ ᱢᱟᱹᱭ ᱠᱟᱹᱱᱟᱹᱧ, ᱴᱷᱤᱠ ᱜᱮᱭᱟ? ᱦᱳᱭ, ᱦᱳᱭ, ᱡᱚᱢ ᱦᱩᱭᱱᱟ᱾ ᱟᱪᱪᱷᱟ, ᱵᱤᱯᱞᱚᱵ, ᱟᱪᱪᱷᱟ, ᱪᱮᱫ ᱯᱮ ᱩᱛᱩ ᱠᱮᱜᱼᱟ ᱟᱫᱚ? ᱩᱱᱟᱹᱜ ᱜᱟᱱ, ᱩᱱᱟᱹᱜ ᱞᱚᱜᱚᱱ ᱜᱮ ᱡᱚᱢ ᱦᱩᱭᱱᱟ, ᱟᱫᱚ ᱩᱱᱟᱹᱜ ᱞᱚᱜᱚᱱ ᱜᱮ ᱵᱟᱭ ᱵᱟᱭ ᱴᱟᱴᱟ ᱵᱤᱱ ᱞᱟᱹᱭᱮᱜᱼᱟ? Good night. ᱨᱟᱹᱜᱤᱜ ᱠᱟᱱᱟ ᱴᱤᱵᱷᱤ᱾ ᱴᱤᱵᱷᱤ ᱦᱟᱛᱟᱣ ᱪᱟᱞᱟᱜ᱾ ᱟᱪᱪᱷᱟ, ᱛᱤᱱᱟᱹᱜ ᱤᱧᱪᱤ ᱴᱤᱵᱷᱤᱢ ᱦᱟᱛᱟᱣ ᱠᱮᱜᱼᱟ ᱫᱟᱫᱟ? আমি ওইটা জিজ্ঞেস করিনি, আমি কি জিজ্ঞেস করলাম? সি মানে কি? সি। ᱦᱳᱭ, ᱢᱩᱨᱢᱩ 02, ᱦᱳᱭ᱾ সি মানে কি? সি মানে কি? MS ᱵᱤᱨ ᱫᱤᱥᱚᱢ, MS ᱵᱤᱨ ᱫᱤᱥᱚᱢ, ᱟᱢ ᱫᱚ ᱪᱮᱫᱟᱜ ᱵᱟᱢ ᱠᱚᱢᱮᱱᱴᱮᱜᱼᱟ? ᱟᱹᱰᱤ ᱜᱷᱟᱹᱲᱤᱡ ᱯᱚᱨ ᱯᱚᱨᱮᱢ ᱦᱤᱡᱩᱜ ᱠᱟᱱᱟ᱾ বলছো? এই জোরে বলো, কি বলছো? সে হলো, সে মানে কাকে বোঝাচ্ছে? ᱞᱟᱹᱭ ᱛᱟᱵᱚ ᱯᱮ ᱞᱟᱭᱤᱵᱷ ᱨᱮ᱾ ᱟᱹᱰᱤ ᱥᱮᱬᱟ ᱴᱤᱵᱷᱤ ᱛᱚ ᱫᱟᱫᱟ, ᱛᱟᱦᱞᱮ ᱣᱟᱞ ᱨᱮ ᱞᱟᱜᱟᱣ ᱢᱮ᱾ ᱛᱤᱱᱟᱹᱜ ᱯᱨᱟᱭᱤᱡᱽ ᱮ ᱦᱟᱛᱟᱣ ᱠᱮᱜᱼᱟ ᱫᱟᱫᱟ? ᱱᱚᱣᱟ ᱫᱚ ᱪᱮᱫ ᱚᱯᱷᱟᱨ ᱨᱮᱢ ᱦᱟᱛᱟᱣ ᱠᱮᱜᱼᱟ ᱥᱮ? সি মানে এখানে কি হবে? সি মানে তো বললে একজন, তাহলে একজনের ক্ষেত্রে কি হবে? এই দুটোর মধ্যে কি হবে? হ্যাঁ, ওয়ানের মধ্যে কি হবে? ᱱᱟᱯᱟᱭ ᱜᱮᱭᱟ᱾ ᱞᱟᱹᱭ ᱟᱹᱧ ᱡᱮ ᱱᱚᱣᱟ ᱫᱚ ᱚᱯᱷᱟᱨ ᱛᱮᱢ ᱦᱟᱛᱟᱣ ᱠᱮᱜᱼᱟ, ᱰᱤᱥᱠᱟᱣᱩᱱᱴ ᱛᱟᱦᱮᱸ ᱞᱮᱱᱟ? ᱱᱚᱣᱟ ᱨᱮᱱᱟᱜ ᱯᱨᱟᱭᱤᱥ ᱛᱤᱱᱟᱹᱜ? ᱯᱚᱝᱠᱚᱡᱽ ᱦᱟᱸᱥᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱰᱤᱱᱟᱨ ᱠᱟᱨ ᱞᱤᱭᱟ? ᱯᱚᱝᱠᱚᱡᱽ, ᱚᱠᱟ ᱠᱷᱚᱱᱮᱢ ᱞᱟᱹᱭᱮᱜᱼᱟ? ᱤᱧ ᱫᱚ ᱵᱟᱝᱟ, ᱱᱤᱛ ᱦᱚᱸ ᱡᱚᱢ ᱠᱚᱫᱚ ᱵᱟᱝ ᱦᱩᱭ ᱠᱟᱱᱟ᱾ ᱤᱧᱟᱹᱜ ᱡᱚᱢ ᱫᱚ 10:30, 11ᱴᱟ ᱠᱚ ᱥᱮᱱᱤᱧ ᱡᱚᱢ ᱜᱮᱭᱟ ᱤᱧ ᱫᱚ᱾ সে, আর সে মানে, সি মানেও সে, তাই তো? হি মানে কোনো ছেলে বন্ধুকে বলি হি, আর কোনো মেয়ে বন্ধুকে ᱟᱪᱪᱷᱟ, ᱡᱟᱢᱥᱮᱫᱽᱯᱩᱨ, ᱟᱹᱰᱤ ᱟᱹᱰᱤ ᱱᱟᱯᱟᱭ ᱠᱟᱛᱷᱟ, ᱡᱟᱢᱥᱮᱫᱽᱯᱩᱨ ᱠᱷᱚᱡ᱾ ᱫᱟᱫᱟ, ᱡᱟᱹᱥᱛᱤ ᱛᱮᱢ ᱦᱟᱛᱟᱣ ᱠᱮᱜᱼᱟ ᱥᱮ? ᱠᱟᱹᱴᱤᱡ ᱰᱤᱥᱠᱟᱣᱩᱱᱴ ᱮᱢ ᱧᱮᱞ ᱦᱚᱪᱚ ᱠᱮᱭᱟ ᱠᱟᱹᱡ᱾ ছেলে বন্ধুকে হি বলি, মেয়ে বন্ধুকে সি বলি। ধরো আয়ুষ তোমাকে মেরেছে, তাহলে তুমি কি বলবা? হি। আর কোনো মেয়ে যদি তোমাকে মারে, তাহলে তখন ᱡᱟᱦᱟᱸ ᱢᱳᱵᱟᱭᱤᱞ ᱛᱮ ᱛᱮᱦᱮᱧᱤᱧ ᱞᱟᱭᱤᱵᱷ ᱮᱜᱼᱟ, ᱚᱱᱟ ᱫᱚ ᱡᱷᱚᱛᱚ ᱠᱷᱚᱱ, ᱪᱮᱫ ᱤᱧ ᱞᱟᱹᱭᱟ, ᱠᱷᱩᱵ ᱮᱠᱴᱟ ᱵᱷᱟᱹᱜᱤ ᱦᱚᱸ ᱵᱟᱝ ᱞᱟᱹᱭ ᱜᱟᱱᱚᱜᱼᱟ, ᱠᱷᱩᱵ ᱮᱠᱴᱟ ᱠᱷᱟᱨᱟᱯ ᱦᱚᱸ ᱵᱟᱝ ᱞᱟᱹᱭ ᱜᱟᱱᱚᱜᱼᱟ᱾ এই তো এখানে তো আছে, কি লেখা আছে এটা? পাশে কাটো, পাশে কাটো। ᱱᱚᱣᱟ ᱫᱚ ᱥᱮᱢᱥᱟᱝ ᱨᱮᱱᱟᱜ ᱠᱟᱱᱟ᱾ ᱵᱟᱹᱧ ᱵᱟᱰᱟᱭᱟ ᱠᱮᱢᱮᱨᱟ ᱠᱳᱣᱟᱞᱤᱴᱤ ᱠᱚ ᱪᱮᱫ ᱞᱮᱠᱟ ᱢᱮᱱᱟᱜ ᱠᱟᱜᱼᱟ, ᱦᱮᱸ ᱥᱮ? ᱱᱚᱣᱟ ᱫᱚ ᱚᱱᱟ ᱫᱚ ᱡᱟᱥᱴ ᱟᱪᱪᱷᱟ, IPL ᱮᱢ ᱧᱮᱞᱮᱫ ᱛᱟᱦᱮᱸᱫ, MS ᱵᱤᱨ ᱫᱤᱥᱚᱢ, ᱱᱟᱯᱟᱭ ᱠᱟᱛᱷᱟ ᱠᱟᱱᱟ᱾ IPL ᱦᱚᱸ ᱧᱮᱞ ᱫᱚᱨᱠᱟᱨ ᱜᱮ ᱠᱟᱱᱟ᱾ ᱢᱩᱨᱢᱩ ᱠᱚᱲᱟ᱾ ᱟᱪᱪᱷᱟ, ᱢᱩᱨᱢᱩ ᱠᱚᱲᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ, ᱢᱩᱨᱢᱩ ᱠᱚᱲᱟ? এটা কি হলো? এটা কি? কি? ᱟᱪᱪᱷᱟ ᱫᱟᱫᱟ, ᱴᱷᱤᱠ ᱜᱮᱭᱟ ᱚᱱᱟ ᱠᱚᱫᱚ᱾ ᱵᱟᱝᱟ, ᱤᱧ ᱫᱩᱧ ᱞᱟᱹᱭᱮᱜᱼᱟ ᱡᱮ ᱠᱟᱹᱴᱤᱡ ᱯᱨᱟᱭᱤᱥ ᱴᱟᱜ ᱠᱟᱹᱴᱤᱡ ᱰᱤᱥᱠᱟᱣᱩᱱᱴ ᱡᱚᱠᱷᱚᱱ ᱚᱯᱷᱟᱨ ᱠᱚ ᱮᱢ ᱠᱮᱢᱟ ᱥᱮ, ᱛᱚᱠᱷᱚᱱᱮᱢ ᱦᱟᱛᱟᱣ ᱠᱮᱭᱟ᱾ ᱟᱞᱮ ᱱᱚᱰᱮ ᱦᱚᱸᱠᱚ ᱦᱟᱛᱟᱣ ᱟᱠᱟᱜᱼᱟ ᱠᱚ, ᱯᱞᱟᱥ ᱦᱟᱛᱚᱢ ᱦᱚᱸ ᱦᱟᱛᱟᱣ ᱟᱠᱟᱜᱼᱟᱭ᱾ ᱛᱚ ᱩᱱᱤ ᱚᱯᱷᱟᱨ ᱨᱮ ᱧᱟᱢ ᱟᱠᱟᱜᱼᱟᱭ, ᱦᱟᱛᱟᱣ ᱟᱠᱟᱜᱼᱟᱭ, ᱱᱤᱝᱠᱟᱱᱟᱜ ᱥᱤᱡᱮᱱ ᱨᱮᱜᱮ ᱦᱟᱛᱟᱣ ᱟᱠᱟᱜᱼᱟᱭ᱾ ᱟᱨ 15ᱭ ᱟᱜᱚᱥᱴ ᱨᱮ ᱢᱤᱫ ᱦᱚᱲᱮ ᱦᱟᱛᱟᱣ ᱟᱠᱟᱜᱼᱟᱭ, ᱟᱞᱮ ᱚᱲᱟᱜ ᱥᱩᱨ ᱜᱮ ᱟᱨᱠᱤ, ᱡᱮ ᱚᱯᱷᱟᱨ ᱨᱮ ᱱᱚᱣᱟ 48 ᱤᱧᱪᱤ ᱩᱱᱤ ᱫᱚ ᱦᱟᱛᱟᱣ ᱟᱠᱟᱜᱼᱟᱭ, 48 ᱤᱧᱪᱤ ᱟᱨᱠᱤ᱾ কি হলো? এ কি হলো? ᱯᱚᱝᱠᱚᱡᱽ ᱦᱟᱸᱥᱫᱟ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ᱦᱮᱸ᱾ ᱟᱪᱪᱷᱟ, ᱜᱩᱜᱚᱞ ᱴᱤᱵᱷᱤ, ᱚᱱᱟ ᱢᱟ ᱱᱟᱯᱟᱭ ᱠᱟᱛᱷᱟ ᱠᱟᱱᱟ᱾ ᱡᱷᱚᱛᱚ ᱠᱤᱪᱷᱩ ᱱᱮᱛᱟᱨ ᱫᱚ ᱯᱷᱳᱱ, ᱢᱟᱱᱮ ᱱᱤᱡᱮᱨᱟᱜ ᱯᱷᱳᱱ ᱛᱮᱜᱮ ᱡᱷᱚᱛᱚ ᱠᱤᱪᱷᱩ ᱠᱚᱨᱟᱣ ᱫᱟᱲᱮᱭᱟᱜ ᱟᱢ᱾ ᱢᱩᱨᱢᱩ 02, ᱟᱪᱪᱷᱟ, ᱜᱩᱰ ᱱᱟᱭᱤᱴ, ᱟᱹᱰᱤ ᱟᱹᱰᱤ ᱥᱟᱨᱦᱟᱣ ᱤᱧᱟᱹᱜ ᱞᱟᱭᱤᱵᱷ ᱨᱮ ᱦᱮᱡ ᱠᱷᱟᱹᱛᱤᱨ᱾ ᱟᱨᱚ ᱱᱚᱝᱠᱟ ᱜᱮ ᱦᱤᱡᱩᱜ ᱢᱮ ᱱᱟᱜ ᱞᱟᱭᱤᱵᱷ ᱨᱮ᱾ ᱢᱩᱨᱢᱩ 02᱾ আমার দিকে লেখা রয়েছে কি? আমার দিকে তাকিয়ে রয়েছো কেন? এখানে দেখো। কি? কি বাবু? কি লেখা? কি হলো? BINE, কি বললাম? এক্ষুনি তো বললাম। ভুলে যাচ্ছ কেন? ᱡᱚᱛᱚ ᱞᱮᱠᱟ ᱜᱮ ᱢᱮᱱᱟᱜᱼᱟ᱾ হ্যাঁ? বারবার ভুলে যাচ্ছ কেন? ᱦᱳᱭ᱾ BINE, কি বললাম? ᱵᱟᱝᱟ, ᱟᱫᱚ ᱤᱧ ᱫᱩᱧ ᱞᱟᱹᱭᱮᱜᱼᱟ ᱡᱮ ᱠᱟᱹᱴᱤᱡ ᱡᱟᱹᱥᱛᱤ ᱫᱟᱢ ᱛᱮᱢ ᱦᱟᱛᱟᱣ ᱠᱮᱜᱼᱟ ᱥᱮ, ᱤᱧ ᱫᱚ ᱚᱱᱟ ᱠᱟᱛᱷᱟᱧ ᱞᱟᱹᱭ ᱠᱮᱜᱼᱟ᱾ ᱚᱯᱷᱟᱨᱮᱢ ᱧᱮᱞ ᱠᱮᱭᱟ ᱚᱱᱞᱟᱭᱤᱱ, ᱧᱮᱞ ᱢᱮ᱾ ᱧᱮᱞ ᱦᱩᱭᱩᱜᱼᱟ ᱱᱟᱜ, ᱵᱟᱹᱧ ᱧᱮᱞ ᱟᱠᱟᱜᱼᱟ ᱟᱹᱰᱤ ᱫᱤᱱ ᱜᱮ᱾ ᱥᱚᱱᱤ কি বললে? ᱚᱵᱚᱥᱥᱳᱭ, ᱚᱵᱚᱥᱥᱳᱭ᱾ ᱧᱮᱞᱟ ᱱᱟᱜ ᱯᱨᱟᱭᱤᱥ ᱴᱟ᱾ ᱧᱮᱞᱟᱹᱧ᱾ কি বললাম? আরো মুখে, আমার মুখ কেমন নড়ছে? দিনু। কই, তোমার মুখ নড়ছে না তো? ᱧᱮᱞᱟᱹᱧ ᱫᱟᱫᱟ, ᱚᱵᱚᱥᱥᱳᱭ᱾ কেমন বললাম? দিনু? ᱯᱨᱟᱭᱤᱥ ᱴᱟᱜ ᱛᱤᱱᱟᱹᱜ ᱡᱮ ᱚᱱᱟ ᱨᱮᱱᱟᱜ᱾ ᱞᱟᱭᱤᱵᱷ ᱨᱮ ᱡᱟᱦᱟᱸᱭ ᱠᱚ ᱢᱮᱱᱟᱜ ᱯᱮᱭᱟ, ᱟᱯᱮ ᱠᱚᱦᱚᱸ ᱞᱟᱹᱭ ᱛᱟᱵᱚ ᱯᱮ, ᱟᱞᱚᱯᱮ ᱛᱷᱤᱨ ᱛᱷᱟᱨ ᱠᱚᱜᱼᱟ, ᱦᱳᱭ ᱥᱮ? বাবু। কি? কি বললাম? ᱟᱯᱮ ᱠᱚᱦᱚᱸ ᱞᱟᱹᱭ ᱛᱟᱵᱚ ᱯᱮ᱾ ᱫᱟᱫᱟ, ᱵᱷᱤᱰᱤᱭᱳᱢ ᱧᱮᱞ ᱟᱠᱟᱫᱼᱟ ᱥᱮ ᱵᱟᱝ ᱜᱮ? ᱵᱷᱤᱰᱤᱭᱳᱧ ᱟᱯᱞᱳᱰ ᱟᱠᱟᱫ ᱫᱚ᱾ দেখো মানে কি বললাম? আরে দিনু বাবু ছিল আগে একটি ড্রাইভার, তাই তো? তা দিনু বাবু কি একজন না দুজন? দিনু বাবু একজন না দুজন? ᱟᱪᱪᱷᱟ, ᱵᱟᱝ ᱮᱢ ᱧᱮᱞ ᱟᱠᱟᱫᱼᱟ? আমি বললাম গণেশ বাবু। গণেশ বাবু কয়জন? একজন না দুজন? ᱴᱷᱤᱠ ᱜᱮᱭᱟ, ᱧᱮᱞ ᱢᱮ ᱱᱟᱜ᱾ দুজন বললে, কিভাবে দুজন বললে? ᱠᱚᱞᱮᱡᱽ ᱛᱮ ᱪᱟᱞᱟᱣ ᱦᱩᱭᱩᱜᱼᱟ᱾ ᱴᱷᱤᱠ ᱜᱮᱭᱟ, ᱚᱱᱟ ᱫᱚ, ᱠᱤᱱᱛᱩ ᱡᱚᱠᱷᱚᱱᱮᱢ ᱯᱷᱨᱤᱜᱼᱟ, ᱱᱤᱛᱚᱜ ᱢᱟ ᱯᱷᱨᱤ ᱜᱮ ᱢᱮᱱᱟᱜ ᱢᱮᱭᱟ ᱱᱟᱜ, ᱛᱚᱵᱮ ᱧᱮᱞ ᱢᱮ ᱱᱟᱜ, ᱱᱤᱭᱟᱹ ᱴᱩᱠᱩᱧ ᱞᱟᱹᱭᱟ᱾ বুঝেছো সব? কি বুঝলে? আমাকে বলো দেখি। 3 ᱫᱤᱱ ᱠᱷᱚᱱ ᱠᱚᱞᱮᱡᱽ ᱨᱮᱜᱮ᱾ একজন হলে কি হবে, দুজন হলে কি হবে? ᱚᱱᱟ ᱢᱟ ᱛᱟᱦᱮᱱ ᱜᱮᱭᱟ, ᱚᱱᱟ ᱢᱟ ᱟᱵᱚᱣᱟᱜ ᱠᱟᱹᱢᱤ ᱠᱟᱱᱟ, ᱚᱱᱟ ᱢᱟ᱾ আমি যে আমার কানে যদি না আসে, এইটা তোমার ᱴᱟᱴᱟ ᱡᱟᱢᱥᱮᱫᱽᱯᱩᱨ ᱨᱮ ᱟᱢᱟᱜ ᱥᱟᱹᱜᱩᱱ ᱫᱟᱨᱟᱢ, ᱡᱟᱦᱟᱸ ᱛᱤᱥᱮᱢ ᱦᱤᱡᱩᱜᱼᱟ᱾ ᱯᱚᱝᱠᱚᱡᱽ ᱦᱟᱸᱥᱫᱟ, ᱟᱹᱰᱤ ᱟᱹᱰᱤ ᱥᱟᱨᱦᱟᱣ ᱱᱚᱣᱟ ᱠᱟᱛᱷᱟ ᱞᱟᱹᱭ ᱠᱷᱟᱹᱛᱤᱨ᱾ ᱟᱨ ᱚᱵᱚᱥᱥᱳᱭ ᱤᱧᱟᱹᱜ ᱪᱟᱞᱟᱜ ᱨᱮᱱᱟᱜ ᱫᱚ ᱤᱪᱪᱷᱟᱹ ᱫᱚ ᱢᱮᱱᱟᱜ ᱜᱮᱛᱤᱧᱟ᱾ ᱪᱟᱞᱟᱜ ᱟᱹᱧ ᱱᱟᱜ ᱢᱤᱫ ᱫᱤᱱ ᱫᱚ, ᱢᱤᱫ ᱫᱤᱱ ᱦᱤᱞᱳᱜ ᱪᱟᱞᱟᱜ ᱟᱹᱧ ᱩᱥᱟᱹᱨᱟ ᱜᱮ, ᱟᱯᱮ ᱠᱚ ᱥᱟᱞᱟᱜ ᱦᱚᱸ ᱧᱟᱯᱟᱢ ᱦᱩᱭᱩᱜᱼᱟ᱾ ᱯᱚᱝᱠᱚᱡᱽ ᱦᱟᱸᱥᱫᱟ᱾ ᱯᱷᱤᱨ ᱱᱚᱛᱮ ᱛᱚ ᱟᱹᱰᱤ ᱱᱟᱯᱟᱭ ᱠᱟᱛᱷᱟ᱾ ᱟᱨ ᱤᱧ ᱫᱩᱧ ᱢᱚᱱᱮᱭᱮᱫᱼᱟ ᱫᱟᱫᱟ ᱡᱮ ᱟᱞᱮᱭᱟᱜ ᱡᱟᱢᱥᱮᱫᱽᱯᱩᱨ, ᱪᱷᱤ, ᱟᱞᱮᱭᱟᱜ ᱡᱟᱢᱟᱞᱯᱩᱨ ᱥᱮᱱᱮᱢ ᱦᱮᱡ ᱮᱱᱟ᱾ ᱟᱫᱚᱧ ᱪᱤᱱᱛᱟᱹᱭᱮᱫᱼᱟ ᱡᱮ ᱫᱟᱫᱟ ᱡᱚᱠᱷᱚᱱ ᱱᱚᱛᱮᱭ ᱦᱮᱡ ᱟᱠᱟᱱᱟᱭ, ᱛᱟᱦᱞᱮ ᱠᱷᱟᱱ ᱫᱚ ᱟᱞᱮ ᱥᱮᱱ ᱫᱚ ᱪᱮᱫᱟᱜ ᱵᱟᱭ ᱦᱤᱡᱩᱜ ᱠᱟᱱᱟ? ᱤᱧ ᱫᱚ ᱟᱞᱮᱭᱟᱜ ᱡᱟᱢᱟᱞᱯᱩᱨᱤᱧ ᱢᱚᱱᱮ ᱟᱠᱟᱫᱼᱟ᱾ ᱜᱚᱰ ᱤᱱᱰᱤᱭᱟᱱᱥ ᱫᱟᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱯᱚᱝᱠᱚᱡᱽ ᱦᱟᱸᱥᱫᱟ, ᱪᱮᱫ ᱠᱚᱢ ᱪᱤᱠᱟᱹᱭ ᱜᱮᱭᱟ ᱟᱢ ᱫᱚ? Do you people speak on Bengali at home? I rarely hear Santali. ᱮᱛᱣᱟᱨᱤ ᱢᱩᱨᱢᱩ, ᱦᱳᱭ, ᱟᱞᱮ ᱱᱚᱛᱮ ᱢᱟ ᱵᱮᱝᱜᱚᱞᱤ ᱛᱮᱜᱮ ᱠᱚ ᱯᱟᱲᱦᱟᱜ ᱠᱟᱱᱟ ᱥᱮ᱾ ᱟᱫᱚ ᱚᱲᱟᱜ ᱦᱚᱲ ᱦᱚᱸ, ᱢᱟᱱᱮ, ᱯᱟᱲᱦᱟᱣ ᱦᱩᱭᱩᱜ ᱠᱟᱱᱟ, ᱵᱷᱟᱭᱯᱳ ᱢᱮᱱᱟᱭᱟ ᱢᱤᱫᱴᱟᱝ᱾ ᱟᱫᱚ ᱵᱮᱝᱜᱚᱞᱤ ᱛᱮᱜᱮ ᱟᱞᱮ ᱢᱟ ᱱᱚᱛᱮ ᱢᱟᱨᱮ ᱯᱟᱲᱦᱟᱣ ᱠᱟᱱᱟᱞᱮ, ᱛᱚ ᱵᱮᱝᱜᱚᱞᱤ ᱛᱮᱜᱮ ᱱᱟᱜ᱾ ᱟᱨ ᱦᱳᱭ, ᱚᱱᱟ ᱠᱷᱟᱹᱛᱤᱨ ᱡᱟᱹᱥᱛᱤ ᱫᱚ ᱵᱮᱝᱜᱚᱞᱤ ᱛᱮᱜᱮ ᱱᱚᱛᱮ ᱫᱚ ᱠᱟᱹᱴᱤᱡ ᱨᱚᱲ ᱠᱚ ᱦᱩᱭᱩᱜ ᱜᱮᱭᱟ᱾ ᱟᱫᱚ ᱥᱟᱱᱛᱟᱲ ᱟᱹᱛᱩ ᱨᱮᱢ ᱛᱟᱦᱮᱸ ᱞᱮᱱᱠᱷᱟᱱ ᱥᱟᱱᱛᱟᱲ ᱛᱮᱜᱮ ᱵᱚᱱ ᱨᱚᱲᱟ᱾ ᱜᱚᱰ ᱤᱱᱰᱤᱭᱟᱱᱥ ᱫᱟᱫᱟ, ᱪᱮᱫ ᱮᱢ ᱪᱤᱠᱟᱹᱭᱮᱫ ᱛᱟᱦᱮᱸᱫ ᱩᱱᱟᱹᱜ ᱫᱤᱱ ᱟᱢ ᱦᱚᱸ? ᱪᱮᱫ ᱮᱢ ᱪᱤᱠᱟᱹᱭᱮᱫ ᱛᱟᱦᱮᱸᱫ? ᱤᱧ ᱢᱮᱛᱟᱢ ᱠᱟᱱᱟ, ᱟᱭᱳ ᱯᱷᱳᱱ ᱟᱭ ᱢᱮ, ᱯᱷᱳᱱ ᱠᱟᱛᱮ ᱞᱟᱹᱭ ᱟᱭ ᱢᱮ, ᱚᱱᱛᱮ ᱜᱮ ᱥᱚᱵᱽᱡᱤ ᱟᱹᱜᱩ ᱛᱚᱨᱟᱭ ᱢᱮ᱾ ᱦᱚᱯᱚᱱ ᱠᱩᱲᱤ ᱯᱷᱳᱱ ᱟᱭ ᱢᱮ, ᱯᱷᱳᱱ ᱠᱟᱛᱮ ᱤᱧ ᱫᱚ ᱱᱤᱛᱚᱜ ᱫᱚ ᱵᱟᱹᱧ ᱯᱷᱳᱱ ᱫᱟᱲᱮᱭᱟᱜᱼᱟ᱾ ᱱᱟᱢᱵᱟᱨ ᱴᱟᱢᱵᱟᱨ ᱱᱮᱭ, ᱠᱳᱱᱳ ᱠᱤᱪᱷᱩ ᱱᱮᱭ᱾ ᱛᱩᱭ ᱛᱤᱱᱟᱹᱜ? ᱯᱷᱳᱱ ᱠᱚᱨ, ᱯᱷᱳᱱ ᱠᱚᱨᱮ ᱰᱤᱨᱮᱠᱴ ᱵᱚᱞᱮ ᱫᱮ᱾ ᱩᱱᱤ ᱢᱟ ᱢᱮᱛᱟ ᱫᱤᱧ ᱫᱚ ᱡᱮ ᱫᱩ ᱪᱟᱞᱟᱜ ᱯᱮ ᱫᱚᱠᱟᱱ᱾ ᱚᱠᱚᱭ ᱵᱟᱞᱮ ᱪᱟᱞᱟᱜ ᱠᱟᱱᱟ? ᱢᱮᱛᱟᱭ ᱢᱮ ᱤᱧ ᱫᱩᱲᱩᱵ ᱠᱟᱹᱱᱟᱹᱧ, ᱵᱟᱹᱵᱩ ᱠᱟᱹᱢᱤ ᱠᱷᱚᱱ ᱵᱟᱭ ᱦᱮᱡ ᱟᱠᱟᱱᱟ, ᱵᱟᱹᱵᱩ ᱢᱟᱲᱟᱝ ᱵᱟᱹᱵᱩ ᱵᱟᱹᱪᱩᱜ ᱜᱮᱭᱟ, ᱪᱟᱵᱟᱭᱮᱱᱟ᱾ ᱦᱮᱸ, ᱟᱢ ᱜᱮ ᱢᱮᱛᱟᱭ ᱢᱮ ᱛᱟᱦᱚᱞᱮ᱾ ᱛᱟᱦᱚᱞᱮ ᱟᱢ ᱢᱮᱛᱟᱭ ᱢᱮ, ᱩᱱᱤ ᱛᱟᱦᱚᱞᱮ ᱠᱷᱟᱱ ᱞᱟᱹᱭᱟᱭ, "ᱮ ᱵᱟᱹᱵᱩ, ᱟᱹᱜᱩᱭ ᱢᱮ᱾" ᱛᱟᱦᱚᱞᱮ ᱤᱧ ᱯᱚᱭᱥᱟ ᱤᱢᱟᱹᱧ ᱢᱮ ᱛᱮ ᱡᱤᱞᱤᱧ ᱟᱹᱜᱩ ᱠᱟᱛᱮᱧ ᱦᱤᱡᱩᱜᱼᱟ᱾ ᱫᱮ ᱢᱟᱱᱮ, ᱫᱮ ᱵᱟᱹᱵᱩ᱾ ᱤᱭᱟᱹ ᱟᱹᱜᱩᱭ ᱢᱮ, ᱵᱤᱞᱤ ᱟᱹᱜᱩᱭ ᱢᱮ ᱛᱟᱦᱚᱞᱮ᱾ ᱵᱤᱞᱤ ᱱᱟ ᱪᱷᱤᱞᱤ ᱱᱟ? ᱛᱟᱦᱚᱞᱮ ᱯᱷᱮᱱᱟ ᱵᱷᱟᱛ ᱦᱚᱸ ᱤᱭᱟᱹ, ᱨᱚᱦᱚᱲ ᱫᱟᱠᱟ ᱟᱠᱟᱫ ᱫᱚ, ᱯᱷᱮᱱᱟ ᱵᱷᱟᱛ ᱛᱟᱱᱟᱜ ᱠᱚᱨᱟᱣ ᱞᱮᱱᱠᱷᱟᱱ ᱨᱚᱦᱚᱲ ᱫᱟᱠᱟ ᱟᱠᱟᱫ? ᱦᱮᱸ᱾ ᱛᱟᱦᱚᱞᱮ ᱵᱤᱞᱤ ᱜᱮ ᱟᱹᱜᱩᱭ ᱦᱩᱭᱩᱜᱼᱟ᱾ ᱫᱩ ᱛᱟᱦᱚᱞᱮ ᱟᱹᱜᱩᱭ ᱢᱮ, ᱵᱚᱱᱫᱚ᱾ ᱛᱤᱱᱟᱹᱜ ᱵᱟᱡᱟᱜ ᱠᱟᱱᱟ? ᱫᱚᱠᱟᱱ ᱠᱚ ᱵᱚᱱᱫᱚᱜᱼᱟ, ᱧᱮᱞ ᱢᱮ ᱟᱨᱚ᱾ ᱛᱩᱯᱩ ᱦᱚᱫᱚᱜ ᱢᱮ ᱛᱟᱦᱚᱞᱮ ᱞᱚᱜᱚᱱ᱾ পাওয়া যায় ওই এরকম কাছ থেকে। ᱞᱟᱹᱭ ᱛᱟᱵᱚ ᱯᱮ, ᱤᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱦᱳᱭ᱾ ᱵᱮᱝᱜᱚᱞᱤ ᱛᱮᱜᱮ ᱨᱚᱯᱚᱲ ᱫᱚ ᱡᱟᱹᱥᱛᱤ ᱦᱩᱭᱩᱜ ᱜᱮᱭᱟ ᱢᱮᱠᱥᱤᱢᱟᱢ᱾ ᱟᱫᱚ ᱟᱞᱮ ᱱᱚᱣᱟ ᱥᱩᱨ ᱨᱮ, ᱢᱟᱱᱮ, ᱚᱲᱟᱜ ᱠᱷᱚᱱ ᱡᱩᱫᱤᱢ ᱩᱰᱩᱠ ᱠᱟᱱᱟ, ᱟᱫᱚ ᱱᱚᱰᱮ ᱢᱟ ᱡᱷᱚᱛᱚ ᱩᱱᱠᱩ ᱵᱟᱭᱨᱮ ᱫᱤᱥᱚᱢ ᱨᱮᱱ ᱠᱟᱹᱴᱤᱡ ᱦᱚᱲ ᱜᱮ ᱢᱮᱱᱟᱜ ᱠᱚᱣᱟ ᱛᱚ, ᱦᱚᱲ ᱵᱚᱞᱛᱮ ᱪᱮᱫ ᱞᱮᱠᱟ, ᱢᱟᱱᱮ, BSF ᱠᱚ ᱟᱨᱠᱤ, ᱩᱱᱠᱩ ᱜᱮ ᱢᱚᱱᱤᱯᱩᱨ ᱨᱮᱱ ᱟᱫᱷᱟᱱ ᱦᱚᱲ ᱢᱮᱱᱟᱜ ᱠᱚᱣᱟ, ᱟᱥᱟᱢ, ᱱᱤᱝᱠᱟᱹ᱾ ᱟᱫᱚ ᱥᱟᱱᱛᱟᱲ ᱴᱚᱞᱟ ᱨᱮᱜᱮ ᱢᱮᱱᱟᱜ ᱞᱮᱭᱟ, ᱟᱫᱚ ᱥᱟᱱᱛᱟᱲ ᱫᱚ ᱠᱟᱹᱴᱤᱡ ᱡᱟᱦᱟᱸ ᱨᱮ ᱟᱹᱰᱤ ᱜᱟᱱ ᱥᱟᱱᱛᱟᱲ ᱢᱮᱱᱟᱜ ᱠᱚᱣᱟ, ᱚᱱᱟ ᱥᱩᱨ ᱨᱮᱫᱚ ᱟᱞᱮ ᱚᱲᱟᱜ ᱫᱚ ᱵᱟᱝ ᱠᱟᱱᱟ᱾ ᱟᱨ ᱡᱷᱚᱛᱚ ᱠᱤᱪᱷᱩ ᱜᱮᱞᱮ ᱯᱚᱨᱚᱵᱚᱜ ᱜᱮᱭᱟ, ᱟᱨ ᱯᱚᱨᱚᱵᱽ ᱠᱚᱫᱚ᱾ What is the matter? What is the matter? You seem very sad. I feel you somewhere here. ᱵᱟᱝᱟ, ᱵᱮᱯᱟᱨ ᱠᱚᱫᱚ ᱪᱮᱫ ᱦᱚᱸ ᱜᱮ ᱵᱟᱝ ᱠᱟᱱᱟ᱾ ᱥᱮᱰ ᱠᱚᱫᱚ ᱪᱮᱫ ᱦᱚᱸ ᱜᱮ ᱵᱟᱝ ᱜᱮ᱾ ᱛᱮᱦᱮᱧ ᱠᱟᱹᱴᱤᱡ, ᱢᱟᱱᱮ, ᱪᱮᱫ ᱠᱚ ᱞᱟᱹᱭᱟ, ᱱᱟᱣᱟ ᱯᱮᱲᱟ ᱧᱮᱞ ᱟᱨᱠᱤ ᱪᱟᱞᱟᱣ ᱞᱮᱱᱟᱹᱧ ᱛᱚ᱾ ᱚᱠᱟ ᱞᱮᱠᱟ ᱵᱤᱨ ᱫᱤᱥᱚᱢ ᱠᱷᱩᱵ ᱮᱠᱴᱟ ᱢᱚᱡᱽ ᱫᱚ ᱵᱟᱹᱪᱩᱜ ᱤᱧᱟ, ᱦᱮᱸ ᱥᱮ? ᱢᱩᱨᱢᱩ ᱠᱚᱲᱟ, ᱟᱢ ᱫᱚ ᱚᱠᱟ ᱠᱷᱚᱱᱮᱢ ᱞᱟᱹᱭᱮᱜᱼᱟ? ᱤᱛᱣᱟᱨᱤ ᱢᱩᱨᱢᱩ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱚᱱᱟ ᱠᱚᱫᱚ ᱪᱮᱫ ᱦᱚᱸ ᱜᱮ ᱵᱟᱝ ᱜᱮ᱾ ᱟᱫᱚ ᱛᱮᱦᱮᱧ ᱠᱟᱹᱴᱤᱡ, ᱢᱟᱱᱮ, ᱱᱟᱣᱟ ᱯᱮᱲᱟ ᱧᱮᱞ ᱞᱤᱧ ᱪᱟᱞᱟᱣ ᱞᱮᱱᱟ᱾ ᱟᱫᱚ, ᱢᱟᱱᱮ, ᱯᱚᱭᱞᱟ ᱵᱳᱭᱥᱟᱠᱷ ᱦᱤᱞᱳᱜ ᱪᱟᱞᱟᱣ ᱨᱮᱱᱟᱜ ᱠᱟᱛᱷᱟ ᱛᱟᱦᱮᱸ ᱞᱮᱱᱟ, ᱢᱟᱱᱮ, ᱯᱚᱭᱞᱟ 1 ᱛᱟᱹᱨᱤᱠᱷ ᱪᱟᱞᱟᱣ ᱨᱮᱱᱟᱜ ᱠᱟᱛᱷᱟ ᱛᱟᱦᱮᱸ ᱞᱮᱱᱟ᱾ ᱟᱫᱚ ᱥᱚᱢᱚᱭ ᱵᱟᱹᱧ ᱧᱟᱢ ᱟᱠᱟᱫ, ᱚᱱᱟ ᱠᱷᱟᱹᱛᱤᱨ ᱵᱟᱞᱮ ᱪᱟᱞᱟᱣ ᱟᱠᱟᱱᱟ ᱟᱞᱮ ᱦᱚᱸ᱾ ᱟᱫᱚ ᱛᱮᱦᱮᱧ ᱪᱟᱞᱟᱣ ᱦᱩᱭ ᱠᱟᱱᱟ᱾ ᱟᱨ ᱪᱟᱞᱟᱣ ᱡᱚᱠᱷᱚᱡ, ᱢᱟᱱᱮ, ᱜᱤᱫᱽᱨᱟᱹᱴᱟᱜ ᱟᱨᱠᱤ, ᱱᱟᱣᱟ ᱯᱮᱲᱟ ᱟᱨᱠᱤ, ᱩᱱᱤ ᱢᱟ ICU ᱨᱮᱠᱚ ᱫᱚᱦᱚ ᱟᱠᱟᱫᱮᱭᱟ᱾ ᱟᱫᱚ ᱧᱮᱞ ᱫᱚ ᱵᱟᱹᱧ ᱫᱟᱲᱮ ᱟᱠᱟᱫᱮᱭᱟ, ᱵᱟᱴ ᱟᱫᱚ ᱵᱮᱵᱤ ᱟᱨᱠᱤ ᱢᱟᱢᱤᱴᱟᱜ ᱠᱷᱩᱵ ᱮᱠᱴᱟ ᱵᱷᱟᱹᱜᱤ ᱫᱚ ᱵᱟᱹᱪᱩᱜ ᱮᱭᱟ᱾ ᱟᱫᱚ ᱚᱱᱟ ᱠᱚ ᱡᱤᱱᱤᱥ ᱧᱮᱞ ᱛᱮᱜᱮ ᱥᱮ, ᱢᱟᱱᱮ, ᱦᱚᱥᱯᱤᱴᱟᱞ ᱪᱟᱞᱟᱣ ᱦᱩᱭ ᱞᱮᱱᱟ᱾ ᱚᱱᱟ ᱠᱚ ᱡᱤᱱᱤᱥ ᱧᱮᱞ ᱛᱮᱜᱮ, ᱢᱟᱱᱮ, ᱢᱚᱱᱮ ᱨᱮ ᱟᱨᱠᱤ, ᱢᱟᱱᱮ, ᱪᱮᱫ ᱞᱟᱹᱭᱟ, ᱤᱧ ᱜᱮ ᱟᱡᱚᱵᱤᱧ ᱵᱩᱡᱷᱟᱹᱣ ᱠᱮᱜᱼᱟ, ᱯᱞᱟᱥ ᱛᱳᱢᱟᱨ ᱪᱮᱫ ᱠᱚ ᱞᱟᱹᱭᱟ, ᱢᱟᱱᱮ, ᱚᱜᱽᱜᱟᱱ ᱞᱮᱠᱟ ᱤᱧ ᱜᱮ ᱩᱞᱴᱟᱹ ᱱᱤᱝᱠᱟᱱᱟᱜ ᱯᱚᱨᱤᱥᱛᱷᱤᱛᱤ ᱦᱩᱭ ᱞᱮᱱᱟ᱾ ᱟᱫᱚ ᱤᱧ ᱫᱚ ᱟᱫᱚ ᱚᱱᱟ ᱠᱷᱟᱹᱛᱤᱨ, ᱢᱟᱱᱮ, ᱪᱮᱛᱟᱱ ᱨᱮᱠᱚ, ᱩᱱᱠᱩ ᱢᱟ ᱡᱷᱚᱛᱚ ᱪᱮᱛᱟᱱ ᱨᱮ ᱢᱮᱱᱟᱜ ᱠᱚᱣᱟ, ᱛᱚ ᱦᱚᱥᱯᱤᱴᱟᱞ ᱨᱮ ᱟᱨᱠᱤ᱾ ᱟᱫᱚ ᱤᱧ ᱫᱚ ᱩᱱᱠᱩ ᱧᱮᱞ ᱜᱤᱧ ᱪᱟᱞᱟᱣ ᱞᱮᱱᱟ, ᱤᱧ ᱟᱭᱳ, ᱤᱧ ᱵᱟᱵᱟ ᱞᱮ ᱪᱟᱞᱟᱣ ᱞᱮᱱᱟ᱾ ᱟᱫᱚ ᱚᱸᱰᱮ ᱢᱟ ᱠᱚᱲᱟ ᱦᱚᱯᱚᱱ ᱢᱟ ᱮᱞᱟᱣ ᱵᱟᱹᱪᱩᱜ ᱟᱹᱱᱤᱡ, ᱡᱟᱥᱴ ᱠᱩᱲᱤ ᱦᱚᱯᱚᱱ ᱠᱚ ᱮᱞᱟᱣ ᱢᱮᱱᱟᱜ ᱟᱹᱱᱤᱡ, ᱡᱟᱹᱥᱛᱤ ᱫᱚ ᱠᱩᱲᱤ ᱦᱚᱯᱚᱱ ᱜᱮᱠᱚ ᱪᱟᱞᱟᱜ ᱟᱠᱚ᱾ ᱤᱧ ᱟᱭᱳ ᱪᱟᱞᱟᱣ ᱠᱟᱱᱟᱭ, ᱤᱧ ᱪᱟᱞᱟᱣ ᱠᱟᱹᱱᱟᱹᱧ᱾ ᱟᱫᱚ ᱪᱟᱞᱟᱣ ᱠᱟᱛᱮ ᱟᱫᱚ ᱧᱮᱞ ᱵᱟᱲᱟ ᱦᱩᱭᱩᱜ ᱠᱟᱱ ᱛᱟᱦᱮᱸᱫ, ᱟᱫᱚ ᱩᱱᱠᱩᱣᱟᱜ ᱜᱚᱞᱯᱷᱚ ᱜᱮ ᱟᱸᱡᱚᱢ ᱦᱩᱭᱩᱜ ᱠᱟᱱ ᱛᱟᱦᱮᱸᱫ᱾ ᱜᱚᱞᱯᱷᱚ ᱟᱸᱡᱚᱢ ᱟᱸᱡᱚᱢ ᱛᱮᱜᱮ ᱤᱧ ᱜᱮ ᱵᱟᱹᱧ ᱵᱩᱡᱷᱟᱹᱣ ᱥᱮ ᱩᱱᱠᱩᱣᱟᱜ ᱡᱟᱦᱟᱸ ᱚᱱᱟ ᱦᱚᱥᱯᱤᱴᱟᱞ ᱨᱮᱱᱟᱜ ᱥᱢᱮᱞ ᱥᱮ ᱪᱮᱫ, ᱤᱧ ᱦᱚᱸ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱱᱚᱝᱠᱟ ᱢᱤᱫᱴᱟᱝ ᱯᱷᱟᱥᱴ ᱴᱟᱭᱤᱢ, ᱱᱤᱭᱟᱹ ᱢᱟᱲᱟᱝ ᱨᱮᱦᱚᱸ ᱦᱩᱭ ᱠᱟᱱᱟ, ᱠᱤᱱᱛᱩ ᱱᱚᱝᱠᱟ ᱫᱚ ᱵᱟᱝ ᱜᱮ᱾ ᱛᱮᱦᱮᱧ ᱪᱮᱫ ᱞᱮᱠᱟ ᱢᱤᱫᱴᱟᱝ ᱦᱩᱭ ᱠᱟᱱᱟ᱾ And which name of your Facebook will also see your video. ᱚᱱᱟ ᱠᱷᱟᱹᱛᱤᱨ, ᱵᱟᱠᱷᱟᱱ ᱫᱚ ᱪᱮᱫ ᱜᱮ ᱵᱟᱝ ᱜᱮ᱾ ᱟᱨ ᱟᱹᱞᱤᱧᱟᱜ ᱯᱷᱮᱥᱵᱩᱠ ᱫᱚ ᱦᱩᱭᱩᱜ ᱠᱟᱱᱟ, ᱱᱤᱭᱟᱹ ᱧᱩᱛᱩᱢ ᱫᱚ ᱟᱹᱞᱤᱧᱟᱜ ᱧᱩᱛᱩᱢ ᱛᱮᱜᱮ ᱢᱮᱱᱟᱜᱼᱟ ᱟᱹᱱᱤᱡ, ᱯᱷᱮᱥᱵᱩᱠ ᱴᱟᱜ᱾ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱟᱹᱞᱤᱧᱟᱜ ᱯᱷᱮᱥᱵᱩᱠ ᱫᱚ ᱟᱹᱞᱤᱧᱟᱜ ᱧᱩᱛᱩᱢ ᱛᱮᱜᱮ ᱢᱮᱱᱟᱜᱼᱟ ᱟᱹᱱᱤᱡ, ᱟᱨ ᱟᱹᱞᱤᱧᱟᱜ ᱧᱩᱛᱩᱢ ᱫᱚ ᱱᱤᱛ ᱦᱚᱸ ᱟᱹᱞᱤᱧᱟᱜ ᱱᱚᱣᱟ ᱤᱭᱩᱴᱤᱭᱩᱵ ᱪᱮᱱᱮᱞ ᱨᱮ ᱵᱟᱹᱞᱤᱧ ᱞᱟᱹᱭ ᱠᱟᱜᱼᱟ ᱟᱨ ᱢᱮᱱᱥᱮᱱ ᱦᱚᱸ ᱵᱟᱹᱞᱤᱧ ᱢᱮᱱᱥᱮᱱ ᱟᱠᱟᱜᱼᱟ᱾ ᱟᱨ ᱡᱚᱠᱷᱚᱱ ᱥᱚᱢᱚᱭ ᱦᱩᱭᱩᱜᱼᱟ, ᱴᱷᱤᱠ ᱞᱟᱹᱭ ᱦᱩᱭᱩᱜᱼᱟ ᱱᱟᱜ᱾ ᱛᱚ ᱟᱹᱵᱤᱱ ᱡᱩᱫᱤ ᱠᱷᱚᱡᱽ ᱠᱷᱟᱱ ᱵᱤᱱ, ᱛᱟᱦᱚᱞᱮ ᱱᱚᱣᱟ ᱪᱮᱱᱮᱞ ᱨᱮ ᱪᱟᱞᱟᱜ ᱵᱤᱱ, ᱱᱚᱰᱮ ᱮᱵᱟᱣᱩᱴ ᱨᱮ ᱧᱮᱞ ᱵᱤᱱ ᱱᱟᱜ, ᱟᱹᱞᱤᱧᱟᱜ ᱯᱷᱮᱥᱵᱩᱠ ᱞᱤᱝᱠ ᱢᱮᱱᱟᱜᱼᱟ ᱟᱹᱱᱤᱡ᱾ MS ᱵᱤᱨ ᱫᱤᱥᱚᱢ, ᱱᱟᱣᱟ ᱯᱮᱲᱟ ᱫᱚ ᱦᱩᱭᱩᱜ ᱠᱟᱱᱟᱭ, ᱢᱟᱱᱮ, ᱢᱟᱢᱟᱭᱤᱡ ᱠᱩᱲᱤ ᱜᱤᱫᱽᱨᱟᱹᱭᱤᱡ ᱟᱨᱠᱤ, ᱱᱟᱣᱟ ᱯᱮᱲᱟ ᱟᱨᱠᱤ, ᱢᱟᱱᱮ ᱱᱤᱭᱩ ᱵᱮᱵᱤ ᱦᱮᱡ ᱟᱠᱟᱱᱟᱭ᱾ ᱟᱫᱚ ᱩᱱᱤᱜᱮ ᱟᱞᱮ ᱱᱚᱰᱮ ᱦᱚᱥᱯᱤᱴᱟᱞ ᱨᱮ ᱟᱨᱠᱤ ᱧᱮᱞ ᱞᱮ ᱪᱟᱞᱟᱣ ᱞᱮᱱᱟ᱾ ᱚᱠᱚᱭ ᱢᱟᱹᱭ ᱫᱟᱠᱟ ᱠᱚ ᱡᱚᱢ ᱫᱟ? ᱫᱟᱲᱮᱭᱟᱜᱼᱟ, ᱟᱹᱰᱤ ᱜᱮ ᱨᱮᱸᱜᱮᱡ ᱮᱫᱟᱭ, ᱨᱮᱸᱜᱮᱡ᱾ ᱟᱪᱪᱷᱟ ᱫᱟᱫᱟ, ᱦᱮᱸ, ᱡᱚᱢ ᱢᱮ ᱛᱟᱦᱚᱞᱮ ᱫᱟᱠᱟ ᱠᱚ᱾ ᱵᱟᱹᱵᱩᱨᱟᱢ ᱢᱟᱱᱰᱤ, ᱥᱟᱹᱜᱩᱱ ᱫᱟᱨᱟᱢ᱾ ᱪᱮᱫ ᱞᱮᱠᱟ ᱢᱮᱱᱟᱢᱟ ᱵᱟᱹᱵᱩᱨᱟᱢ? ᱦᱳᱭ, MS ᱵᱤᱨ ᱫᱤᱥᱚᱢ, ᱦᱳᱭ᱾ ᱢᱟᱱᱮ ᱱᱤᱭᱩ ᱵᱮᱵᱤ ᱦᱮᱡ ᱟᱠᱟᱱᱟᱭ᱾ ᱚᱱᱟ ᱨᱮᱱᱟᱜ ᱠᱤᱪᱷᱩᱴᱟ ᱵᱷᱤᱰᱤᱭᱳ ᱛᱩᱞᱟᱹᱣ ᱞᱮᱜᱼᱟᱹᱧ, ᱠᱤᱱᱛᱩ ᱤᱧ ᱜᱮ ᱱᱤᱡᱮ ᱵᱷᱟᱹᱜᱤ ᱵᱟᱹᱧ ᱵᱩᱡᱷᱟᱹᱣ ᱞᱮᱜᱼᱟ, ᱛᱚ ᱤᱧ ᱵᱷᱤᱰᱤᱭᱳᱧ ᱛᱩᱞᱟᱹᱣᱟ ᱪᱤᱠᱟᱹᱛᱮ? ᱟᱫᱚ ᱤᱧ ᱢᱟ ᱞᱟᱛᱟᱨ ᱨᱮᱜᱮ ᱠᱚ ᱟᱹᱜᱩ ᱠᱤᱫᱤᱧᱟ ᱠᱚ, ᱢᱟᱱᱮ ᱞᱟᱛᱟᱨ ᱨᱮᱜᱮ, ᱡᱮᱠᱷᱟᱱᱮ ᱦᱚᱲ ᱠᱚ ᱟᱞᱚ ᱠᱚ ᱛᱟᱦᱮᱱ ᱢᱟ ᱡᱟᱹᱥᱛᱤ, ᱢᱟᱱᱮ ᱮᱠᱵᱟᱨᱮ ᱵᱟᱭᱨᱮ ᱩᱛᱟᱹᱨ᱾ It is good thing if your people say Bangla, that it means Bengali area, that is probably, ᱦᱳᱭ, ᱦᱳᱭ, ᱱᱚᱣᱟ ᱢᱟ ᱳᱭᱮᱥᱴ ᱵᱮᱝᱜᱚᱞ ᱢᱟ ᱵᱟᱝᱞᱟ ᱜᱮ ᱪᱟᱹᱞᱩᱜᱼᱟ, ᱳᱭᱮᱥᱴ ᱵᱮᱝᱜᱚᱞ ᱨᱮᱢᱟ᱾ ᱟᱨ ᱡᱟᱹᱥᱛᱤ ᱫᱚ ᱵᱮᱝᱜᱚᱞᱤ ᱜᱮ, ᱱᱚᱰᱮ ᱵᱟᱝᱞᱟ ᱠᱚ ᱜᱮ ᱡᱟᱹᱥᱛᱤ ᱯᱨᱚᱪᱚᱞᱚᱱ ᱢᱮᱱᱟᱜᱼᱟ ᱟᱹᱱᱤᱡ᱾ ᱟᱪᱪᱷᱟ, ᱦᱮᱸ, ᱱᱟᱯᱟᱭ ᱨᱮᱜᱮ ᱛᱟᱦᱮᱱ ᱢᱮ᱾ ᱟᱨ ᱵᱟᱹᱵᱩᱨᱟᱢ ᱢᱟᱱᱰᱤ, ᱤᱧ ᱦᱚᱸ ᱱᱟᱯᱟᱭ ᱨᱮᱜᱮ ᱛᱮᱦᱮᱧ ᱜᱟᱯᱟ ᱫᱚ ᱢᱤᱱᱟᱹᱧᱟ᱾ ᱠᱷᱩᱵ ᱮᱠᱴᱟ ᱵᱷᱟᱹᱜᱤ ᱫᱚ ᱵᱟᱝ ᱞᱟᱹᱭ ᱜᱟᱱᱚᱜᱼᱟ ᱟᱨᱠᱤ, ᱢᱚᱱᱮ ᱦᱩᱭᱩᱜ ᱠᱟᱱᱟ ᱠᱷᱩᱵ ᱮᱠᱴᱟ ᱵᱷᱟᱹᱜᱤ ᱫᱚ ᱞᱟᱹᱭ ᱵᱟᱝ ᱜᱟᱱᱚᱜᱼᱟ ᱟᱨᱠᱤ᱾ Okay, then let I put and you also eat. Now it's long and you mind the life. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱦᱮᱸ, ᱫᱟᱠᱟ ᱠᱚᱦᱚᱸ ᱡᱚᱢ ᱵᱤᱱ ᱟᱹᱵᱤᱱ ᱦᱚᱸ, ᱵᱟᱠᱷᱟᱱ ᱫᱚ ᱞᱮᱴᱚᱜ ᱠᱟᱱᱟ ᱵᱤᱱ ᱫᱟᱠᱟ ᱡᱚᱢ ᱠᱚᱦᱚᱸ᱾ ᱟᱨ ᱟᱹᱰᱤ ᱜᱷᱟᱹᱲᱤᱡ ᱦᱚᱸᱵᱤᱱ ᱛᱟᱦᱮᱸᱭᱮᱱᱟ᱾ ᱟᱨᱚ ᱦᱤᱡᱩᱜ ᱵᱤᱱ ᱱᱟᱜ᱾ ᱟᱨ ᱯᱷᱮᱥᱵᱩᱠ ᱨᱮᱱᱟᱜ ᱞᱤᱝᱠ ᱫᱚ ᱱᱚᱣᱟ ᱤᱧᱟᱹᱜ ᱤᱭᱩᱴᱤᱭᱩᱵ ᱪᱮᱱᱮᱞ ᱨᱤᱧ ᱮᱢ ᱟᱠᱟᱫᱼᱟ, ᱧᱮᱞ ᱛᱟᱵᱚ ᱵᱤᱱ ᱱᱟᱜ᱾ ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱤᱧᱟᱹᱜ ᱴᱟᱭᱤᱢ ᱦᱚᱸ ᱦᱤᱡᱩᱜ ᱠᱟᱱᱟ, ᱛᱚ ᱩᱥᱟᱹᱨᱟ ᱜᱮ ᱞᱟᱹᱭ ᱛᱟᱵᱚ ᱯᱮ᱾ ᱟᱨ ᱵᱟᱹᱵᱩᱨᱟᱢ, ᱫᱟᱠᱟ ᱠᱚᱢ ᱡᱚᱢ ᱠᱮᱜᱼᱟ ᱥᱮ ᱵᱟᱝ ᱜᱮ? ᱟᱨ ᱯᱨᱚᱛᱛᱮᱠ ᱫᱤᱱ ᱵᱟᱲᱟᱭ ᱜᱮᱭᱟ ᱯᱮ, ᱟᱨ ᱤᱧ ᱫᱚ 8ᱴᱟ ᱠᱷᱚᱱᱤᱧ ᱦᱤᱡᱩᱜᱼᱟ, ᱟᱨ 8ᱴᱟ ᱠᱷᱚᱱ ᱜᱮ ᱱᱟᱜ ᱜᱟᱯᱟ ᱦᱚᱸ ᱦᱮᱡ ᱥᱮᱴᱮᱨᱚᱜ ᱛᱟᱵᱚ ᱯᱮ ᱡᱷᱚᱛᱚ ᱠᱚᱜᱮ ᱩᱥᱟᱹᱨᱟ ᱜᱮ᱾ ᱞᱟᱹᱭ ᱛᱟᱵᱚ ᱯᱮ᱾ ᱟᱨ ᱡᱟᱹᱥᱛᱤ ᱜᱷᱟᱹᱲᱤᱡ ᱞᱟᱭᱤᱵᱷ ᱨᱮ ᱵᱟᱹᱧ ᱛᱟᱦᱮᱱᱟ᱾ ᱫᱟᱠᱟ ᱡᱚᱢ ᱠᱮᱫᱟᱢ ᱥᱮ ᱵᱟᱝ? ᱟᱞᱮ ᱥᱯᱮᱥᱟᱞ ᱟᱞᱚ ᱟᱪᱪᱷᱟ, ᱟᱞᱩ ᱥᱤᱯᱤ᱾ ᱟᱞᱩ ᱥᱤᱯᱤ ᱦᱚᱸ ᱢᱚᱡᱽ ᱜᱮ ᱵᱩᱡᱷᱟᱹᱜᱼᱟ᱾ ᱟᱞᱩ ᱥᱤᱯᱤ ᱫᱚ, ᱟᱞᱩ ᱥᱤᱯᱤ ᱟᱨᱠᱤ᱾ ᱟᱞᱮ ᱱᱚᱛᱮ ᱢᱟ ᱟᱞᱩ ᱪᱚᱠᱷᱟ ᱠᱚ ᱞᱟᱹᱭᱟ᱾ ᱟᱞᱩ ᱥᱤᱯᱤ, ᱟᱵᱚ ᱥᱟᱱᱛᱟᱲ ᱛᱮᱫᱚ ᱦᱩᱭᱩᱜ ᱠᱟᱱᱟ ᱟᱞᱩ ᱥᱤᱯᱤ, ᱟᱨ ᱵᱟᱝᱜᱟᱞᱤ ᱛᱮᱫᱚ ᱦᱩᱭᱩᱜ ᱠᱟᱱᱟ ᱟᱞᱩ ᱪᱚᱠᱷᱟ᱾ ᱟᱞᱩ ᱪᱚᱠᱷᱟ ᱟᱨᱠᱤ, ᱥᱤᱵᱤᱞ ᱜᱮᱭᱟ ᱚᱱᱟ ᱦᱚᱸ᱾ ᱞᱚᱞᱚ ᱞᱚᱞᱚ ᱫᱟᱠᱟ ᱥᱟᱞᱟᱜ, ᱨᱚᱦᱚᱲ ᱫᱟᱠᱟ ᱥᱟᱞᱟᱜ ᱟᱞᱩ ᱪᱚᱠᱷᱟ ᱡᱚᱢ ᱦᱚᱸ ᱱᱟᱯᱟᱭ ᱜᱮ ᱵᱩᱡᱷᱟᱹᱜᱼᱟ᱾ ᱟᱨ ᱫᱟᱞ ᱦᱚᱸ ᱴᱷᱤᱠ ᱜᱮᱭᱟ᱾ ᱢᱚᱡᱽ ᱜᱮ᱾ MS ᱵᱤᱨ ᱫᱤᱥᱚᱢ ᱱᱟᱣᱟ ᱵᱷᱤᱰᱤᱭᱳᱧ ᱟᱯᱞᱳᱰ ᱟᱠᱟᱫᱼᱟ, ᱧᱮᱞ ᱛᱟᱵᱚ ᱯᱮ ᱱᱟᱜ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱞᱮᱱᱟ, ᱟᱹᱰᱤ ᱟᱹᱰᱤ ᱥᱟᱨᱦᱟᱣᱤᱧ ᱞᱟᱹᱭᱟ᱾ ᱟᱨᱚ ᱱᱚᱝᱠᱟ ᱜᱮ ᱦᱤᱡᱩᱜ ᱛᱟᱵᱚᱱ ᱯᱮ ᱜᱟᱯᱟ᱾ ᱜᱟᱯᱟ ᱱᱤᱝᱠᱟᱹ ᱜᱮ ᱦᱤᱡᱩᱜ ᱛᱟᱵᱚᱱ ᱯᱮ᱾ ᱟᱨ ᱱᱤᱛ ᱦᱚᱸ ᱚᱠᱚᱭ ᱤᱧᱟᱹᱜ ᱪᱮᱱᱮᱞ ᱱᱤᱛ ᱦᱚᱸ ᱵᱟᱯᱮ ᱥᱟᱵᱥᱠᱨᱟᱭᱤᱵ ᱟᱠᱟᱫ ᱛᱤᱧᱟᱹ, ᱛᱚ ᱚᱵᱚᱥᱥᱳᱭ ᱜᱮ ᱟᱯᱮ ᱠᱚᱦᱚᱸ ᱤᱧ ᱴᱷᱮᱱ, ᱢᱟᱱᱮ, ᱟᱯᱮ ᱴᱷᱮᱱ ᱟᱨᱠᱤ ᱱᱮᱦᱚᱨ ᱛᱟᱦᱮᱱ ᱛᱤᱧᱟ ᱡᱮ ᱪᱮᱱᱮᱞ ᱴᱟ ᱚᱵᱚᱥᱥᱳᱭ ᱥᱟᱵᱥᱠᱨᱟᱭᱤᱵ ᱠᱟᱛᱮ ᱫᱚᱦᱚ ᱠᱟᱜ ᱛᱤᱧ ᱯᱮ᱾ ᱦᱳᱭ, ᱦᱳᱭ᱾ I have subscribed to your channel. I am very fond of your video and when I touch face to face, I feel very good. ᱦᱳᱭ, ᱟᱯᱟᱛᱚᱛᱚ ᱛᱮᱦᱮᱧ ᱢᱟᱱᱮ ᱱᱤᱭᱟᱹ ᱫᱚ ᱵᱟᱝᱟ, ᱡᱚᱛᱚ ᱵᱷᱳᱨ ᱤᱧᱟᱹᱜ ᱢᱤᱫᱴᱟᱝ ᱴᱟᱨᱜᱮᱴ ᱢᱮᱱᱟᱜ ᱟᱹᱱᱤᱡ, ᱚᱱᱟ ᱴᱟᱨᱜᱮᱴ ᱡᱚᱛᱚ ᱵᱷᱳᱨ ᱵᱟᱝ ᱯᱩᱨᱚᱱᱚᱜ ᱠᱟᱱ ᱛᱤᱧᱟᱹ, ᱛᱚᱛᱚ ᱵᱷᱳᱨ ᱤᱧ ᱟᱯᱮ ᱠᱚ ᱥᱟᱞᱟᱜ ᱞᱟᱭᱤᱵᱷ ᱨᱮ ᱟᱨᱠᱤ ᱠᱚᱱᱴᱤᱱᱤᱭᱩ ᱛᱟᱦᱮᱱ ᱛᱟᱵᱚᱱᱟᱹᱧ ᱦᱟᱸᱜ᱾ ᱠᱚᱱᱴᱤᱱᱤᱭᱩ ᱛᱟᱦᱮᱱ ᱛᱟᱵᱚᱱᱟᱹᱧ ᱞᱟᱭᱤᱵᱷ ᱨᱮ᱾ 8ᱴᱟ ᱠᱷᱚᱡ 9ᱴᱟ ᱯᱚᱨᱡᱚᱱᱛᱚ ᱤᱧ ᱞᱟᱭᱤᱵᱷ ᱨᱤᱧ ᱦᱤᱡᱩᱜ ᱜᱮᱭᱟ᱾ ᱟᱨ ᱤᱧᱟᱹᱜ ᱞᱟᱭᱤᱵᱷ ᱫᱚ 9ᱴᱟ ᱯᱚᱨᱡᱚᱱᱛᱚ ᱜᱮ ᱛᱟᱦᱮᱱ ᱜᱮᱭᱟ᱾ ᱟᱨ ᱡᱟᱦᱟᱸᱭ ᱠᱚ ᱤᱧᱟᱹᱜ ᱪᱮᱱᱮᱞ ᱴᱟ ᱱᱤᱛ ᱦᱚᱸ ᱵᱟᱯᱮ ᱥᱟᱵᱥᱠᱨᱟᱭᱤᱵ ᱠᱟᱜ ᱛᱤᱧᱟ, ᱛᱚ ᱚᱵᱚᱥᱥᱳᱭ ᱥᱟᱵᱥᱠᱨᱟᱭᱤᱵ ᱛᱟᱵᱚ ᱯᱮ᱾ ᱟᱨ ᱤᱛᱣᱟᱨᱤ ᱢᱩᱨᱢᱩ, ᱟᱹᱵᱤᱱ ᱦᱚᱸ ᱟᱹᱞᱤᱧᱟᱜ ᱵᱟᱫ ᱵᱟᱹᱠᱤ ᱵᱷᱤᱰᱤᱭᱳ ᱠᱚᱦᱚᱸ ᱧᱮᱞ ᱛᱟᱵᱚ ᱵᱤᱱ᱾ ᱡᱩᱫᱤ ᱵᱤᱱ ᱠᱩᱥᱤᱭᱟᱜ ᱠᱷᱟᱱ, ᱛᱟᱦᱚᱞᱮ ᱫᱚ ᱚᱵᱚᱥᱥᱳᱭ ᱞᱟᱭᱤᱠ ᱮᱢ ᱛᱟᱵᱚ ᱵᱤᱱ᱾ ᱟᱨ ᱵᱟᱵᱩᱨᱟᱢ ᱢᱟᱱᱰᱤ, ᱦᱳᱭ, ᱚᱱᱮᱠ ᱫᱤᱱ, ᱟᱹᱰᱤ ᱫᱤᱱ ᱯᱚᱨᱮᱢ ᱦᱮᱡ ᱟᱠᱟᱱᱟ ᱞᱟᱭᱤᱵᱷ, ᱠᱤᱱᱛᱩ ᱩᱱᱟᱹᱜ ᱞᱮᱴ ᱛᱮ ᱪᱮᱫᱟᱜ ᱮᱢ ᱦᱤᱡᱩᱜ ᱠᱟᱱᱟ? ᱩᱱᱟᱹᱜ ᱞᱮᱴ ᱛᱮ ᱦᱮᱡ ᱞᱮᱱᱠᱷᱟᱱ ᱦᱩᱭᱩᱜᱼᱟ? ᱟᱨ ᱛᱮᱦᱮᱧ ᱜᱟᱯᱟ ᱫᱚ ᱢᱟᱱᱮ ᱠᱷᱩᱵ ᱮᱠᱴᱟ ᱡᱮ ᱟᱯᱮ ᱠᱚ ᱥᱟᱞᱟᱜ ᱡᱮ ᱡᱟᱹᱥᱛᱤ ᱜᱷᱟᱹᱲᱤᱡ ᱠᱟᱹᱴᱤᱡ ᱤᱧ ᱨᱚᱯᱚᱲᱟ, ᱢᱟᱱᱮ ᱛᱮᱦᱮᱧ ᱚᱱᱟ ᱡᱤᱱᱤᱥᱴᱟᱜ ᱢᱚᱱᱮ ᱵᱟᱭ ᱠᱷᱚᱡᱮᱫ ᱛᱤᱧᱟᱹ᱾ ᱮᱠᱮᱛᱮ ᱛᱮᱦᱮᱧ ᱵᱟᱭᱨᱮᱧ ᱪᱟᱞᱟᱣ ᱞᱮᱱᱟ ᱥᱮ, ᱟᱨ ᱤᱧ ᱥᱟᱞᱟᱜ ᱛᱮᱦᱮᱧ ᱡᱟ ᱜᱷᱚᱴᱚᱱᱟ ᱜᱷᱚᱴᱟᱣ ᱟᱠᱟᱱᱟ, ᱚᱱᱟ ᱢᱟ ᱡᱷᱚᱛᱚ ᱠᱤᱪᱷᱩ ᱟᱯᱮ ᱜᱤᱧ ᱞᱟᱹᱭᱟᱫ ᱯᱮᱭᱟ᱾ ᱟᱨ ᱢᱟᱱᱮ ᱛᱮᱦᱮᱧ ᱵᱷᱤᱰᱤᱭᱳ ᱦᱚᱸᱧ ᱠᱚᱨᱟᱣᱮᱫ ᱛᱟᱦᱮᱸᱫ, ᱯᱞᱟᱥ ᱦᱚᱥᱯᱤᱴᱟᱞ ᱨᱮ, ᱠᱤᱱᱛᱩ ᱯᱩᱨᱟᱹᱴᱟ ᱵᱷᱤᱰᱤᱭᱳ ᱦᱚᱸ ᱵᱟᱹᱧ ᱠᱚᱨᱟᱣ ᱫᱟᱲᱮ ᱠᱟᱜᱼᱟ᱾ ᱯᱮᱥᱮᱱᱴᱟᱜ ᱚᱵᱚᱥᱛᱟ ᱧᱮᱞ ᱛᱮᱜᱮ ᱟᱫᱚ ᱤᱧ ᱫᱚ ᱵᱟᱹᱧ ᱵᱷᱤᱰᱤᱭᱳ ᱠᱚᱨᱟᱣ ᱫᱟᱲᱮ ᱠᱟᱜᱼᱟ᱾ ᱡᱮᱴᱩᱠᱩ ᱵᱷᱤᱰᱤᱭᱳᱧ ᱠᱚᱨᱟᱣ ᱠᱟᱜᱼᱟ, ᱚᱱᱟ ᱦᱚᱸ ᱱᱟᱜ ᱩᱥᱟᱹᱨᱟ ᱜᱮ ᱟᱯᱮ ᱴᱷᱮᱱᱤᱧ ᱟᱯᱞᱳᱰᱟ, ᱟᱯᱮ ᱴᱷᱮᱱᱤᱧ ᱥᱮᱭᱟᱨᱟ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ, ᱦᱳᱭ ᱥᱮ᱾ ᱟᱵᱟᱨ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱨᱚᱯᱚᱲ ᱠᱚ ᱦᱩᱭᱩᱜᱼᱟ᱾ ᱟᱨ ᱛᱮᱦᱮᱧ ᱫᱚ ᱡᱷᱚᱛᱚ ᱠᱚᱜᱮ ᱫᱟᱠᱟ ᱠᱚ ᱡᱚᱢ ᱵᱟᱲᱟᱭ ᱛᱟᱵᱚ ᱯᱮ᱾ ᱛᱮᱦᱮᱧ ᱞᱟᱹᱜᱤᱫ ᱫᱚ ᱴᱟᱴᱟ, ᱵᱟᱭ ᱵᱟᱭ, ᱟᱵᱟᱨ ᱱᱮᱠᱥᱴ ᱮᱯᱤᱥᱳᱰ ᱨᱮ᱾